ᱢᱮᱱᱠᱷᱟᱱ ᱚᱱᱟ ᱠᱚ ᱥᱟᱶ ᱥᱟᱶᱛᱮ ᱱᱚᱰᱮ ᱦᱚᱸ ᱦᱚᱲ ᱢᱮᱱᱟᱜ ᱠᱚᱣᱟ, ᱡᱚᱛᱚ ᱦᱚᱲᱟᱜ ᱢᱚᱪᱟ ᱠᱷᱚᱱᱟᱜ ᱢᱟ ᱨᱚᱲ ᱜᱮ ᱩᱰᱩᱠᱚᱜᱼᱟ᱾ ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱥᱳᱱᱟᱯᱩᱥ ᱠᱷᱚᱡ᱾ ᱢᱟᱱᱮ ᱡᱟᱦᱟᱸ ᱴᱷᱟᱶ ᱨᱮ ᱱᱟᱦᱟᱜ ᱟᱯᱮᱭᱟᱜ ᱜᱷᱚᱴᱚᱱᱟ ᱜᱷᱚᱴᱟᱣ ᱟᱠᱟᱱᱟ᱾ ᱚᱸᱰᱮ ᱠᱷᱚᱡ ᱞᱤᱧ ᱦᱮᱡ ᱟᱠᱟᱱᱟ᱾ ᱟᱯᱮ ᱴᱚᱞᱟ ᱨᱮ ᱚᱱᱠᱟ ᱚᱠᱚᱭ ᱠᱚ ᱟᱨᱮᱥᱴ ᱟᱠᱟᱫ ᱠᱚᱣᱟ ᱥᱮ ᱟᱯᱮ ᱨᱮᱱ ᱯᱚᱨᱤᱵᱟᱨ ᱚᱠᱚᱭ ᱠᱚ ᱟᱨᱮᱥᱴ ᱟᱠᱟᱫ ᱠᱚᱣᱟ? ᱟᱹᱞᱤᱧ ᱵᱟᱠᱷᱨᱟ ᱯᱟᱨᱟ ᱮᱨᱟ᱾ ᱟᱹᱵᱤᱱᱤᱡ ᱮᱨᱟ ᱠᱚ ᱟᱨᱮᱥᱴ ᱟᱠᱟᱫᱮᱭᱟ? ᱛᱮᱦᱮᱧ ᱱᱟᱜ ᱡᱟᱦᱟᱸ ᱠᱚ ᱟᱲᱟᱜ ᱮᱭᱟ ᱛᱮᱦᱮᱧ, ᱛᱤᱱᱟᱹᱜ ᱨᱟᱹᱥᱠᱟᱹ? ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱫᱚ ᱚᱱᱮ ᱠᱚ ᱢᱮᱱ ᱞᱮᱠᱟ ᱥᱚᱨᱠᱟᱨ ᱠᱟᱹᱢᱤ ᱢᱟ ᱟᱹᱰᱤ ᱠᱚ ᱥᱟᱱᱟᱢ ᱠᱚ ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱤᱧ ᱢᱤᱱᱟᱹᱧᱟ ᱡᱟᱦᱟᱸ ᱢᱩᱬᱩᱫ ᱛᱟᱞᱢᱟ ᱟᱥᱮᱠᱟ ᱨᱮᱱᱟᱜ ᱡᱟᱦᱟᱸ ᱯᱚᱲᱤᱭᱟᱹ ᱨᱮ ᱢᱤᱱᱟᱹᱧᱟ, ᱡᱟᱦᱟᱸ 2 ᱴᱟᱲᱟᱝ ᱨᱮ 34 ᱞᱳᱠ ᱠᱚ ᱡᱟᱦᱟᱸ ᱨᱟᱭᱨᱚᱝᱯᱩᱨ ᱡᱮᱞ ᱠᱷᱚᱱᱟᱜ ᱠᱚ ᱵᱮᱞ ᱠᱚᱣᱟ ᱢᱮᱱᱛᱮ, ᱢᱮᱱᱠᱷᱟᱱ ᱱᱤᱛ ᱫᱷᱟᱹᱵᱤᱡ ᱛᱮ ᱵᱟᱝ ᱠᱚ ᱵᱮᱞ ᱟᱠᱟᱫ ᱠᱚᱣᱟ᱾ ᱚᱱᱟ ᱠᱷᱟᱹᱛᱤᱨ ᱛᱮ ᱡᱟᱦᱟᱸ ᱞᱮᱠᱟ ᱵᱮᱞ ᱢᱟ ᱛᱮᱦᱮᱧ ᱢᱟ ᱦᱩᱭᱩᱜ ᱠᱟᱱ ᱜᱮᱭᱟ, ᱡᱟᱦᱟᱸ ᱞᱮᱠᱟ ᱱᱚᱰᱮ ᱰᱤᱠᱞᱟᱨᱮᱥᱚᱱ ᱦᱩᱭᱮᱱ ᱜᱮᱭᱟ ᱡᱮ ᱵᱮᱞ ᱠᱚᱣᱟ ᱠᱚ, ᱢᱮᱱᱠᱷᱟᱱ ᱱᱤᱛᱚᱜ ᱯᱨᱚᱥᱮᱥᱤᱝ ᱪᱟᱹᱞᱩ ᱟᱠᱟᱱ ᱜᱮᱭᱟ᱾ ᱟᱨ ᱩᱱᱠᱩ ᱠᱚᱣᱟᱜ ᱛᱟᱺᱜᱤ ᱛᱟᱲᱟᱜ ᱨᱮ ᱱᱤᱛᱚᱜ ᱦᱟᱡᱟᱨ ᱦᱟᱡᱟᱨ ᱦᱚᱲ ᱱᱚᱰᱮ ᱢᱮᱱᱟᱜ ᱠᱚᱣᱟ᱾ ᱡᱟᱦᱟᱸ ᱞᱮᱠᱟ ᱱᱚᱣᱟ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱨᱟᱭᱨᱚᱝᱯᱩᱨ ᱡᱟᱦᱟᱸ ᱞᱮᱠᱟ ᱱᱚᱰᱮ ᱟᱥᱮᱠᱟ ᱜᱚᱰᱟ ᱢᱮᱱᱟᱜᱼᱟ, ᱚᱱᱟ ᱜᱚᱰᱟ ᱨᱮ ᱯᱩᱨᱟᱹ ᱦᱟᱡᱟᱨ ᱦᱟᱡᱟᱨ ᱦᱚᱲ ᱱᱚᱰᱮ ᱢᱮᱱᱟᱜ ᱠᱚᱣᱟ᱾ ᱱᱚᱣᱟ ᱪᱤᱛᱟᱹᱨ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱢᱮᱱᱠᱷᱟᱱ ᱚᱱᱟ ᱠᱚ ᱞᱟᱹᱜᱤᱫ ᱛᱮ ᱱᱚᱰᱮ ᱟᱹᱰᱤ ᱟᱭᱢᱟ ᱜᱟᱱ ᱦᱚᱲ ᱢᱮᱱᱟᱜ ᱠᱚᱣᱟ, ᱩᱱᱠᱩ ᱠᱚᱣᱟᱜ ᱦᱚᱸ ᱯᱨᱚᱛᱤᱠᱨᱤᱭᱟ ᱵᱚᱱ ᱦᱟᱛᱟᱣᱟ᱾ ᱥᱟᱹᱨᱤ ᱛᱮᱜᱮ ᱛᱤᱱ ᱨᱮᱠᱚ ᱱᱩᱠᱩ ᱠᱚ ᱵᱮᱞᱚᱜᱼᱟ, ᱛᱤᱱ ᱨᱮ ᱵᱟᱝᱟ, ᱟᱠᱚ ᱠᱚᱣᱟᱜ ᱯᱨᱚᱛᱤᱠᱨᱤᱭᱟ ᱵᱚᱱ ᱦᱟᱛᱟᱣᱟ᱾ ᱱᱚᱣᱟ ᱯᱟᱦᱴᱟ ᱨᱮ ᱟᱹᱰᱤ ᱟᱭᱢᱟ ᱜᱟᱱ ᱦᱚᱲ ᱢᱮᱱᱟᱜ ᱠᱚᱣᱟ᱾ ᱡᱟᱦᱟᱸ ᱞᱮᱠᱟ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ᱾ ᱜᱚᱢᱠᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱟᱦᱟᱸ ᱞᱮᱠᱟ ᱛᱮᱦᱮᱧ ᱠᱚ ᱵᱮᱞᱚᱜ ᱠᱟᱱᱟ ᱱᱟᱦᱟᱜ, ᱛᱤᱱᱟᱹᱜ ᱠᱩᱥᱤ ᱢᱮᱱᱟᱜ ᱯᱮᱭᱟ? ᱠᱩᱥᱤ ᱫᱚ ᱡᱟᱦᱟᱸ ᱛᱤᱱᱟᱹᱜ ᱠᱩᱥᱤ ᱨᱮᱭᱟᱜ ᱠᱟᱛᱷᱟ, ᱩᱱᱟᱹᱜ ᱠᱩᱥᱤ ᱫᱚ ᱵᱟᱝ ᱜᱮ᱾ ᱪᱮᱫᱟᱜ? ᱪᱮᱫᱟᱜ ᱢᱮᱱᱠᱷᱟᱱ ᱫᱚ ᱱᱚᱣᱟ ᱦᱩᱭᱩᱜ ᱠᱟᱱᱟ, ᱡᱟᱦᱟᱸ ᱞᱮᱠᱟ ᱟᱡ ᱠᱟᱛᱷᱟᱭ ᱨᱚᱲ ᱞᱮᱫ ᱛᱟᱦᱮᱸᱫ, ᱚᱱᱟ ᱦᱤᱥᱟᱹᱵ ᱛᱮ ᱡᱟᱦᱟᱸ ᱱᱟᱦᱟᱜ ᱱᱚᱰᱮ ᱱᱟᱦᱟᱜ ᱱᱤᱛᱚᱝ ᱨᱟᱹᱥᱠᱟᱹ ᱢᱮᱫᱦᱟ ᱦᱚᱸ ᱜᱚᱥᱚᱜ ᱜᱮᱭᱟ᱾ ᱚᱠᱛᱚ ᱡᱟᱦᱟᱸ ᱞᱮᱠᱟᱭ ᱮᱢᱚᱜ ᱨᱮ, ᱚᱠᱛᱚ ᱨᱮᱱᱟᱜ ᱚᱠᱛᱚ ᱨᱮ ᱟᱵᱚ ᱵᱟᱠᱚ ᱪᱟᱞ ᱟᱠᱟᱫ ᱵᱚᱱ, ᱵᱟᱠᱚ ᱮᱢ ᱚᱠᱛᱚ ᱛᱤᱱ ᱨᱮ ᱮᱢ ᱞᱮᱫ ᱛᱮ? ᱚᱱᱟ ᱢᱟ ᱢᱮᱱᱮᱫ ᱠᱷᱟᱱ ᱩᱯᱚᱨᱚᱲᱤ, ᱩᱲᱤᱭᱟᱹ ᱩᱯᱚᱨᱚᱲᱤ ᱫᱚ ᱪᱮᱫ ᱵᱤᱱ ᱵᱩᱡᱷᱟᱹᱣᱟ ᱟᱵᱚ ᱢᱟ? ᱟᱵᱚ ᱛᱮ ᱦᱳᱭᱛᱳ ᱛᱟᱨᱟᱥᱤᱧ ᱠᱟᱱᱟ, ᱛᱟᱨᱟᱥᱤᱧ ᱫᱚ ᱱᱤᱛᱚᱝ ᱫᱚ ᱵᱟᱝ ᱠᱟᱱᱟ, ᱟᱹᱭᱩᱵ ᱮᱱᱟ᱾ ᱚᱱᱟ ᱤᱫᱤ ᱠᱟᱛᱮ ᱡᱟᱦᱟᱸ ᱟᱵᱚ ᱠᱚ ᱚᱠᱛᱚ ᱠᱟᱱᱟ, ᱡᱚᱛᱚ ᱜᱮ ᱚᱱᱟ ᱟᱥ ᱛᱮᱠᱚ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱟᱠᱟᱱᱟ, ᱡᱟᱦᱟᱸ ᱡᱮ ᱱᱤᱛᱚᱝ ᱟᱨᱦᱚᱸ ᱨᱩᱣᱟᱹᱲ ᱨᱮᱠᱚ ᱮᱴᱠᱮᱴᱚᱬᱮᱜᱼᱟ᱾ ᱱᱚᱝᱠᱟ ᱦᱚᱸ ᱩᱭᱦᱟᱹᱨ ᱠᱟᱛᱮ ᱦᱮᱡ ᱟᱠᱟᱱᱟ, ᱟᱵᱚ ᱫᱚ ᱱᱚᱰᱮ ᱱᱟᱦᱟᱜ ᱵᱚᱱ ᱟᱛᱟᱝ ᱫᱟᱨᱟᱢ ᱠᱚᱣᱟ, ᱚᱱᱟ ᱛᱟᱭᱚᱢ ᱛᱮ ᱟᱛᱟᱝ ᱫᱟᱨᱟᱢ ᱠᱟᱛᱮ ᱩᱱᱠᱩ ᱫᱚ ᱚᱲᱟᱜ ᱫᱷᱟᱹᱨᱤᱡ ᱵᱚ ᱥᱮᱴᱮᱨ ᱠᱚᱣᱟ᱾ ᱱᱚᱝᱠᱟ ᱦᱚᱸ ᱩᱭᱦᱟᱹᱨ ᱠᱟᱛᱮ ᱜᱟᱹᱰᱤ ᱢᱚᱴᱚᱨ ᱟᱛᱮ ᱮᱢᱟᱱ ᱡᱩᱜᱟᱹᱲ ᱠᱟᱛᱮ ᱛᱩᱢᱫᱟᱜ ᱴᱟᱢᱟᱠ ᱥᱟᱯᱲᱟᱣ ᱠᱟᱛᱮ ᱦᱮᱡ ᱦᱩᱭ ᱟᱠᱟᱱᱟ᱾ ᱟᱫᱚ ᱟᱹᱭᱩᱵ ᱞᱮᱱᱠᱷᱟᱱ ᱚᱱᱟ ᱨᱮᱱᱟᱜ ᱱᱟᱦᱟᱜ ᱡᱟᱦᱟᱸ ᱨᱟᱹᱥᱠᱟᱹ, ᱚᱱᱟ ᱦᱚᱸ ᱵᱟᱭ ᱛᱟᱦᱮᱱᱟ᱾ ᱮᱠᱟᱞ, ᱚᱱᱟ ᱠᱚ ᱥᱟᱶ ᱥᱟᱶᱛᱮ ᱛᱮᱦᱮᱧ ᱡᱟᱦᱟᱸ ᱞᱮᱠᱟ ᱱᱚᱣᱟ ᱜᱚᱰᱟ ᱨᱮᱵᱚᱱ ᱧᱮᱞ ᱫᱟᱲᱮᱭᱟᱜ ᱠᱟᱱᱟ, ᱦᱟᱡᱟᱨ ᱦᱟᱡᱟᱨ ᱦᱚᱲ ᱡᱟᱦᱟᱸ ᱛᱤᱱᱟᱹᱜ ᱛᱮᱦᱮᱧ ᱵᱮᱞ ᱠᱟᱛᱮ ᱠᱚ ᱦᱤᱡᱩᱜᱼᱟ, ᱱᱚᱰᱮ ᱠᱷᱚᱱᱟᱜ ᱠᱚ ᱥᱟᱹᱜᱩᱱ ᱫᱟᱨᱟᱢ ᱠᱚᱣᱟ᱾ ᱚᱱᱟ ᱠᱚ ᱥᱟᱶ ᱥᱟᱶᱛᱮ ᱱᱚᱰᱮ ᱠᱷᱚᱱᱟᱜ ᱡᱟᱦᱟᱸ ᱞᱮᱠᱟ ᱵᱟᱦᱟ ᱢᱟᱞᱟ ᱟᱨᱟᱣ ᱠᱟᱛᱮ ᱟᱠᱚ ᱛᱩᱢᱫᱟᱜ ᱴᱟᱢᱟᱠ ᱛᱮ ᱮᱱᱮᱡ ᱮᱱᱮᱡ ᱛᱮ ᱡᱟᱦᱟᱸ ᱞᱮᱠᱟ ᱟᱠᱚ ᱚᱲᱟᱜ ᱠᱚ ᱟᱲᱟᱜ ᱦᱚᱴᱚ ᱟᱠᱚᱣᱟ᱾ ᱱᱚᱰᱮ ᱟᱹᱰᱤ ᱟᱭᱢᱟ ᱜᱟᱱ ᱱᱚᱰᱮ ᱢᱮᱱᱟᱜ ᱠᱚᱣᱟ, ᱡᱟᱦᱟᱸ ᱞᱮᱠᱟ ᱢᱟᱰᱟᱢ ᱛᱟᱠᱚ, ᱡᱟᱦᱟᱸ ᱞᱮᱠᱟ ᱱᱚᱰᱮ ᱟᱭᱳ ᱦᱚᱲ ᱛᱟᱠᱚ ᱦᱚᱸ ᱯᱩᱨᱟᱹ ᱱᱚᱣᱟ ᱜᱚᱰᱟ ᱨᱮ ᱯᱩᱨᱟᱹ ᱠᱚ ᱯᱮᱨᱮᱡ ᱪᱟᱵᱟ᱾ ᱱᱚᱣᱟ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱚᱠᱟ ᱠᱷᱚᱱᱟᱜ ᱯᱮ ᱦᱮᱡ ᱟᱠᱟᱱᱟ ᱟᱯᱮ ᱫᱚ? ᱢᱟᱹᱞᱤᱠᱟᱰᱚᱝ᱾ ᱛᱤᱱᱟᱹᱜ ᱨᱟᱹᱥᱠᱟᱹ ᱵᱩᱡᱷᱟᱹᱣ ᱮᱱᱟ ᱛᱮᱦᱮᱧᱟᱜ 34 ᱞᱳᱠ ᱠᱚ ᱟᱲᱟᱜ ᱠᱚᱣᱟ? ᱦᱚᱸ, ᱟᱹᱰᱤ ᱠᱩᱥᱤ ᱞᱮ ᱵᱩᱡᱷᱟᱹᱣᱮᱫᱼᱟ, ᱛᱮᱦᱮᱧ ᱠᱚ ᱟᱲᱟᱜ ᱠᱚᱣᱟ᱾ ᱟᱲᱟᱜ ᱠᱚᱣᱟ ᱠᱚ ᱱᱟᱦᱟᱜ? ᱦᱳᱭ᱾ ᱛᱚ ᱛᱮᱦᱮᱧ ᱠᱚ ᱟᱲᱟᱜ ᱠᱷᱚᱱ ᱮᱱᱮᱡ ᱮᱱᱮᱡ ᱛᱮᱯᱮ ᱤᱫᱤ ᱦᱚᱴᱚ ᱠᱟᱜ ᱠᱚᱣᱟ ᱦᱟᱸᱰᱮ? ᱦᱳᱭ, ᱮᱱᱮᱡ ᱮᱱᱮᱡ ᱛᱮᱞᱮ ᱤᱫᱤ ᱦᱚᱴᱚ ᱠᱟᱠᱚᱣᱟ᱾ ᱟᱹᱵᱤᱱ ᱫᱚ ᱚᱠᱟ ᱠᱷᱚᱱᱟᱜ? ᱟᱹᱞᱤᱧ ᱦᱚᱸ᱾ ᱚᱸᱰᱮ ᱠᱷᱚᱱᱟᱜ ᱯᱮ ᱦᱮᱡ ᱟᱠᱟᱱᱟ? ᱛᱤᱱᱟᱹᱜ ᱥᱟᱸᱜᱮ ᱯᱮ ᱦᱮᱡ ᱟᱠᱟᱱᱟ? ᱦᱮᱡ ᱟᱠᱟᱱᱟᱞᱮ, ᱢᱤᱫ ᱜᱟᱹᱰᱤ ᱞᱮ ᱦᱮᱡ ᱟᱠᱟᱱᱟ᱾ ᱪᱮᱫ ᱜᱟᱹᱰᱤ ᱛᱮᱯᱮ ᱦᱮᱡ ᱟᱠᱟᱱᱟ? ᱦᱮᱸ, ᱚᱱᱠᱟ ᱫᱚ ᱪᱷᱳᱴᱟ ᱦᱟᱹᱛᱤ ᱛᱮᱜᱮ ᱞᱮ ᱦᱮᱡ ᱟᱠᱟᱱᱟ᱾ ᱟᱹᱰᱤ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱦᱳᱭ, ᱨᱟᱹᱥᱠᱟᱹ ᱫᱚ ᱨᱟᱹᱥᱠᱟᱹ ᱜᱮ, ᱟᱫᱚ ᱟᱲᱟᱜ ᱠᱟᱠᱚ, ᱢᱟᱲᱟᱝ ᱠᱟᱠᱚ ᱢᱟᱠᱚ, ᱮᱱᱠᱷᱟᱱ ᱟᱹᱰᱤ ᱨᱟᱹᱥᱠᱟᱹ ᱞᱮ ᱵᱩᱡᱷᱟᱹᱣᱟ᱾ ᱮᱠᱟᱞ, ᱛᱮᱦᱮᱧ ᱞᱮᱠᱟᱱᱟᱜ ᱫᱤᱱ ᱨᱮ ᱡᱟᱦᱟᱸ ᱞᱮᱠᱟ ᱢᱤᱲᱤᱛᱚ ᱟᱹᱫᱤᱵᱟᱹᱥᱤ ᱢᱚᱧᱪᱚ ᱯᱟᱦᱴᱟ ᱠᱷᱚᱱᱟᱜ ᱱᱚᱰᱮ ᱡᱟᱦᱟᱸ ᱠᱟᱛᱷᱟ ᱠᱷᱚᱱᱟᱜ ᱵᱟᱲᱟᱭ ᱧᱟᱢᱚᱜ ᱠᱟᱱᱟ, 10 ᱜᱚᱴᱟᱝ ᱠᱷᱚᱱᱟᱜ ᱦᱚᱸ ᱡᱟᱹᱥᱛᱤ ᱜᱟᱱ ᱡᱟᱦᱟᱸ ᱛᱤᱱᱟᱹᱜ ᱜᱟᱶᱛᱟ ᱢᱮᱱᱟᱜᱼᱟ, ᱚᱱᱟ ᱜᱟᱶᱛᱟ ᱠᱚ ᱦᱚᱛᱮ ᱛᱮ ᱛᱮᱦᱮᱧ ᱱᱚᱣᱟ ᱡᱟᱦᱟᱸ ᱡᱩᱢᱤᱫ ᱨᱮᱱᱟᱜ ᱡᱟᱦᱟᱸ ᱞᱮᱠᱟ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱢᱚᱦᱚᱞ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱱᱚᱣᱟ ᱨᱟᱭᱨᱚᱝᱯᱩᱨ ᱡᱟᱦᱟᱸ ᱜᱚᱰᱟ ᱢᱮᱱᱟᱜᱼᱟ, ᱚᱱᱟ ᱜᱚᱰᱟ ᱨᱮ ᱛᱮᱦᱮᱧ ᱢᱮᱱᱟᱜ ᱠᱚᱣᱟ᱾ ᱢᱮᱱᱠᱷᱟᱱ ᱚᱱᱟ ᱠᱚ ᱥᱟᱶ ᱥᱟᱶᱛᱮ ᱱᱚᱰᱮ ᱟᱵᱚ ᱠᱚ ᱥᱟᱞᱟᱜ ᱛᱮ ᱱᱚᱰᱮ ᱢᱮᱱᱟᱜ ᱠᱚᱣᱟ ᱡᱟᱦᱟᱸ ᱫᱚ ᱱᱚᱰᱮ ᱵᱷᱚᱸᱡᱽ ᱫᱤᱥᱚᱢ ᱢᱟᱹᱡᱷᱤ ᱢᱚᱦᱚᱞ ᱯᱟᱦᱴᱟ ᱡᱟᱦᱟᱸ ᱠᱚ ᱦᱮᱡ ᱟᱠᱟᱱᱟ, ᱡᱟᱦᱟᱸ ᱵᱟᱨᱤᱯᱚᱫᱟ ᱠᱷᱚᱱᱟᱜ ᱠᱚ ᱦᱮᱡ ᱟᱠᱟᱱᱟ, ᱱᱚᱣᱟ ᱡᱟᱦᱟᱸ ᱟᱠᱚ ᱴᱤᱢ ᱱᱚᱰᱮ ᱵᱚᱱ ᱧᱮᱞ ᱫᱟᱲᱮᱭᱟᱠᱚ ᱠᱟᱱᱟ, ᱛᱮᱦᱮᱧ ᱟᱠᱚ ᱦᱚᱸ ᱠᱚ ᱦᱮᱡ ᱟᱠᱟᱱᱟ᱾ ᱛᱮᱦᱮᱧ 34 ᱞᱳᱠ ᱠᱚ ᱵᱮᱞᱚᱜᱼᱟ ᱟᱨ ᱩᱱᱠᱩ ᱛᱮᱦᱮᱧ ᱫᱟᱨᱟᱢ ᱫᱟᱜ ᱛᱮ ᱛᱮᱦᱮᱧ ᱠᱚ ᱚᱲᱟᱜ ᱠᱚ ᱤᱫᱤ ᱦᱚᱴᱚ ᱟᱠᱚᱣᱟ᱾ ᱛᱮᱦᱮᱧ ᱟᱠᱚ ᱨᱟᱹᱥᱠᱟᱹ ᱛᱮ ᱛᱮᱦᱮᱧ ᱵᱷᱚᱸᱡᱽ ᱫᱤᱥᱚᱢ ᱢᱟᱹᱡᱷᱤ ᱢᱚᱦᱚᱞ ᱯᱟᱦᱴᱟ ᱠᱷᱚᱱᱟᱜ ᱠᱚ ᱦᱮᱡ ᱟᱠᱟᱱᱟ᱾ ᱢᱮᱱᱠᱷᱟᱱ ᱜᱚᱢᱠᱮ, ᱡᱚᱦᱟᱨ᱾ ᱡᱚᱦᱟᱨ ᱜᱮ ᱜᱚᱢᱠᱮ, ᱡᱚᱦᱟᱨ᱾ ᱛᱤᱱᱟᱹᱜ ᱜᱟᱹᱰᱤ ᱛᱮᱯᱮ ᱦᱮᱡ ᱟᱠᱟᱱᱟ ᱛᱮᱦᱮᱧ? ᱯᱮᱭᱟ ᱟᱨ ᱢᱤᱫᱴᱟᱝ ᱵᱟᱭᱤᱠ, ᱯᱮᱭᱟ ᱯᱩᱱᱭᱟᱹ ᱜᱟᱹᱰᱤ ᱛᱮᱞᱮ ᱦᱮᱡ ᱟᱠᱟᱱᱟ᱾ ᱛᱮᱦᱮᱧ ᱠᱚ ᱵᱮᱞᱚᱜᱼᱟ ᱱᱟᱦᱟᱜ, ᱪᱮᱫ ᱵᱤᱱ ᱢᱮᱱᱟ? ᱚᱱᱟ ᱢᱟ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱵᱮᱞᱚᱜ ᱠᱷᱟᱱ ᱢᱟᱠᱚ ᱦᱟᱸᱜ, ᱟᱹᱰᱤ ᱨᱟᱹᱥᱠᱟᱹ ᱨᱮᱭᱟᱜ ᱠᱟᱛᱷᱟ, ᱟᱵᱚ ᱚᱱᱟ ᱟᱥᱟ ᱛᱮᱜᱮ ᱵᱚ ᱦᱮᱡ ᱟᱠᱟᱱᱟ᱾ ᱟᱨ ᱥᱟᱹᱨᱤ ᱛᱮᱜᱮ ᱠᱚ ᱵᱮᱞᱚᱜ ᱞᱮᱠᱟ ᱵᱩᱡᱷᱟᱹᱜ ᱠᱟᱱᱟ ᱥᱮ ᱱᱚᱝᱠᱟ ᱜᱮ ᱦᱟᱹᱠᱩ ᱦᱟᱹᱠᱩ ᱨᱮᱴᱚ ᱞᱮᱠᱟ ᱵᱩᱡᱷᱟᱹᱜ ᱠᱟᱱᱟ? ᱟᱪᱪᱷᱟ, ᱚᱱᱟ ᱢᱟ ᱟᱹᱰᱤ ᱫᱤᱱ ᱠᱷᱚᱱ ᱦᱩᱭ ᱟᱹᱜᱩ ᱠᱟᱱᱟ ᱦᱟᱹᱠᱩ ᱦᱟᱹᱠᱩ ᱨᱚᱴᱮ ᱢᱟ, ᱛᱚ ᱛᱮᱦᱮᱧ ᱫᱚ ᱚᱱᱠᱟ ᱫᱚ ᱵᱟᱭ ᱵᱩᱡᱷᱟᱹᱜ ᱠᱟᱱᱟ ᱦᱟᱹᱠᱩ ᱦᱟᱹᱠᱩ ᱨᱮᱴᱚ ᱞᱮᱠᱟ ᱫᱚ᱾ ᱟᱨ ᱡᱟᱦᱟᱱᱟᱜ ᱟᱵᱚᱨᱮᱱ ᱜᱟᱹᱠᱷᱩᱲ ᱠᱚᱠᱚ ᱞᱟᱹᱭ ᱵᱟᱲᱟ ᱠᱮᱜᱼᱟ, ᱚᱱᱟ ᱦᱤᱥᱟᱹᱵ ᱛᱮ ᱟᱞᱮ ᱵᱩᱡᱷᱟᱹᱣ ᱵᱟᱲᱟ ᱠᱮᱜᱼᱟ ᱞᱮ ᱡᱮ ᱵᱟᱝᱟ, ᱡᱮᱛᱠᱤ ᱦᱚᱲ ᱵᱚ ᱦᱮᱡ ᱟᱠᱟᱱᱟ ᱱᱚᱰᱮ, ᱡᱟᱦᱟᱸ ᱜᱮ ᱟᱭᱳ ᱠᱚ, ᱵᱟᱵᱟ ᱠᱚ, ᱡᱟᱦᱟᱸ ᱜᱮ ᱜᱤᱫᱽᱨᱟᱹ ᱯᱤᱫᱽᱨᱟᱹ ᱠᱚ ᱮᱢᱟᱱ ᱛᱮᱢᱟᱱ ᱫᱷᱚᱢᱥᱟᱹ ᱵᱟᱡᱽᱱᱟ ᱟᱛᱮ ᱠᱚ ᱦᱮᱡ ᱟᱠᱟᱱᱟ ᱡᱚᱛᱚ ᱦᱚᱲ, ᱡᱟᱦᱳ ᱩᱱᱠᱩ ᱠᱚ ᱦᱮᱡ ᱞᱮᱱᱠᱷᱟᱱ ᱠᱟᱹᱴᱤᱡ ᱵᱚ ᱫᱟᱨᱟᱢ ᱫᱟᱜ ᱧᱚᱜ ᱠᱚᱣᱟ, ᱮᱱᱮᱡ ᱧᱚᱜᱟᱵᱚ, ᱨᱟᱹᱥᱠᱟᱹ ᱧᱚᱜᱟᱵᱚ, ᱠᱩᱥᱤ ᱨᱟᱹᱥᱠᱟᱹ ᱧᱚᱜᱚᱜᱼᱟ ᱵᱚ᱾ ᱮᱠᱟᱞ, ᱚᱱᱟ ᱠᱚ ᱥᱟᱶ ᱥᱟᱶᱛᱮ ᱟᱨᱦᱚᱸ ᱢᱤᱫᱴᱟᱝ ᱜᱟᱹᱠᱷᱩᱲ ᱜᱚᱢᱠᱮ ᱱᱚᱰᱮ ᱢᱮᱱᱟᱜ ᱠᱤᱱᱟ᱾ ᱜᱚᱢᱠᱮ, ᱟᱹᱵᱤᱱ? ᱦᱚᱸ, ᱪᱮᱫ ᱵᱤᱱ ᱞᱟᱹᱭᱟ? ᱪᱚ, ᱟᱹᱰᱤ ᱥᱟᱨᱦᱟᱣ᱾ ᱛᱮᱦᱮᱧ ᱱᱚᱣᱟ ᱵᱷᱚᱸᱡᱽ ᱫᱤᱥᱚᱢ ᱢᱟᱹᱡᱷᱤ ᱢᱚᱦᱚᱞ ᱯᱟᱦᱴᱟ ᱥᱮᱫ ᱠᱷᱚᱱ ᱡᱟᱦᱟᱸ ᱞᱮ ᱦᱮᱡ ᱥᱮᱴᱮᱨ ᱟᱠᱟᱱ, ᱟᱨ ᱥᱟᱱᱟᱢ ᱦᱚᱲ ᱠᱚ ᱡᱟᱦᱟᱸ ᱠᱚ ᱦᱮᱡ ᱥᱮᱴᱮᱨ ᱟᱠᱟᱱ, ᱟᱞᱮ ᱱᱚᱣᱟ ᱫᱤᱥ ᱦᱩᱫᱤᱥ ᱞᱮ ᱟᱹᱫᱟᱹᱭᱮᱜᱼᱟ᱾ ᱟᱨ ᱠᱤᱪᱷᱩ ᱜᱷᱟᱹᱲᱤᱡ ᱚᱠᱛᱚ ᱨᱮ ᱱᱚᱜᱼᱚᱭ 34 ᱦᱚᱲ ᱡᱟᱦᱟᱸ ᱠᱚ ᱨᱤᱞᱤᱡᱚᱜ ᱛᱟᱺᱜᱤ ᱨᱮ, ᱟᱫᱚ ᱫᱚᱨᱠᱟᱨᱚᱜ ᱠᱟᱱᱟᱞᱮ ᱟᱹᱰᱤ ᱠᱷᱚᱱ ᱟᱹᱰᱤ ᱞᱟᱜᱮ, ᱠᱷᱩᱵ ᱞᱟᱜᱮ ᱠᱚ ᱦᱤᱡᱩᱜ ᱢᱟ ᱟᱨ ᱩᱱᱠᱩ ᱫᱟᱨᱟᱢ ᱫᱟᱜ ᱪᱮᱛᱟᱱ ᱨᱮ ᱟᱞᱮ ᱢᱮᱱᱟᱜ ᱟᱠᱟᱫ ᱠᱚᱣᱟ᱾ ᱟᱨ ᱱᱚᱣᱟ ᱛᱟᱺᱜᱤ ᱨᱮ ᱢᱮᱱᱟᱜ ᱟᱠᱟᱫ ᱠᱚᱣᱟ ᱵᱷᱚᱸᱡᱽ ᱫᱤᱥᱚᱢ ᱢᱟᱹᱡᱷᱤ ᱢᱚᱦᱚᱞ ᱥᱩᱱᱟᱢᱩᱦᱤ ᱵᱟᱹᱨᱤᱯᱟᱫᱟ ᱯᱟᱦᱴᱟ ᱥᱮᱫ ᱠᱷᱚᱱᱟᱜ᱾ ᱜᱚᱢᱠᱮ, ᱛᱮᱦᱮᱧ ᱯᱩᱨᱟᱹ ᱥᱟᱸᱜᱮ ᱯᱮ ᱦᱮᱡ ᱟᱠᱟᱱᱟ᱾ ᱟᱹᱰᱤ ᱨᱟᱹᱥᱠᱟᱹ᱾ ᱨᱟᱹᱥᱠᱟᱹ ᱛᱮᱯᱮ ᱦᱮᱡ ᱟᱠᱟᱱᱟ ᱥᱮ ᱫᱩᱠ ᱛᱮᱯᱮ ᱦᱮᱡ ᱟᱠᱟᱱᱟ? ᱟᱹᱰᱤ ᱨᱟᱹᱥᱠᱟᱹ ᱛᱮᱞᱮ ᱦᱮᱡ ᱟᱠᱟᱱᱟ ᱱᱚᱣᱟ ᱠᱷᱟᱹᱛᱤᱨ ᱛᱮ, ᱡᱮᱢᱚᱱ ᱱᱩᱠᱩᱣᱟᱜ ᱡᱟᱦᱟᱸ ᱠᱟᱹᱢᱤ ᱦᱚᱨᱟ ᱞᱮ ᱧᱮᱞ ᱤᱫᱤ ᱠᱟᱛᱮ ᱛᱮ ᱟᱞᱮᱭᱟᱜ ᱱᱚᱣᱟ ᱜᱚᱲᱚ ᱥᱚᱯᱚᱦᱚᱫ ᱟᱨ ᱱᱚᱣᱟ ᱛᱮᱦᱮᱧ ᱢᱨᱤᱛ ᱟᱹᱫᱤᱵᱟᱹᱥᱤ ᱢᱚᱧᱪᱚ ᱯᱟᱦᱴᱟ ᱠᱷᱚᱱ ᱡᱟᱦᱟᱸᱭ ᱰᱟᱠᱨᱟ ᱞᱮᱫ ᱛᱟᱦᱮᱱ, ᱟᱞᱮ ᱡᱟᱦᱟᱸ ᱞᱮᱠᱟ ᱫᱤᱥ ᱦᱩᱫᱤᱥ ᱞᱮ ᱫᱚᱦᱚ ᱞᱮᱫ ᱠᱷᱟᱱ ᱚᱱᱟ ᱞᱮᱠᱟ ᱦᱩᱭᱩᱜ ᱠᱟᱱᱟ᱾ ᱟᱨ ᱠᱤᱪᱷᱩ ᱜᱷᱟᱹᱲᱤᱡ ᱚᱠᱛᱚ ᱠᱷᱟᱱ ᱜᱮ ᱱᱤᱛᱚᱜ ᱱᱟᱜ ᱠᱚ ᱨᱤᱞᱤᱡᱚᱜ ᱠᱟᱱᱟ᱾ ᱚᱱᱟ ᱛᱟᱺᱜᱤ ᱨᱮ ᱟᱨ ᱟᱞᱮ ᱡᱚᱛᱚ ᱥᱟᱱᱟᱢ ᱠᱚ ᱢᱮᱱᱟᱜ ᱟᱠᱟᱫ ᱞᱮᱭᱟ᱾ ᱦᱤᱡᱩᱜ ᱠᱟᱱ ᱫᱤᱱ ᱨᱮ ᱟᱨᱦᱚᱸ ᱱᱚᱝᱠᱟ ᱜᱮ ᱡᱩᱢᱤᱫ ᱞᱮ ᱛᱟᱦᱮᱱᱟ ᱟᱨ ᱢᱟᱲᱟᱝ ᱥᱮᱫ ᱞᱮ ᱞᱟᱦᱟᱭᱟ ᱢᱮᱱᱛᱮ ᱞᱮ ᱱᱚᱣᱟ ᱫᱤᱥ ᱦᱩᱫᱤᱥ ᱞᱮ ᱫᱚᱦᱚᱭᱮᱫᱼᱟ᱾ ᱮᱠᱟᱞ, ᱱᱤᱛᱚᱜᱟᱱ ᱚᱠᱛᱚ ᱨᱮ ᱢᱟᱨᱟᱝ ᱠᱩᱠᱞᱤ ᱨᱟᱠᱟᱵ ᱠᱟᱱᱟ, ᱡᱟᱦᱟᱸ ᱞᱮᱠᱟ ᱱᱩᱠᱩ ᱱᱤᱨᱫᱳᱥ ᱛᱮᱠᱚ ᱠᱷᱚᱞᱟᱥ ᱠᱚᱣᱟ ᱢᱮᱱᱛᱮ, ᱢᱮᱱᱠᱷᱟᱱ ᱡᱟᱦᱟᱸ ᱡᱩᱰᱤᱥᱤᱭᱟᱞ ᱥᱤᱥᱴᱚᱢ ᱢᱮᱱᱟᱜᱼᱟ, ᱛᱮᱦᱮᱧ ᱵᱮᱞ ᱠᱟᱛᱮ ᱛᱮᱦᱮᱧ ᱠᱚ ᱟᱹᱜᱩ ᱠᱚᱣᱟ᱾ ᱡᱟᱦᱟᱸ ᱵᱟᱨᱭᱟ ᱫᱚᱯᱷᱟ ᱢᱮᱱᱟᱜᱼᱟ, ᱡᱟᱦᱟᱸ ᱫᱚ ᱯᱩᱨᱟᱹ ᱥᱤᱫᱷᱟᱹ ᱜᱚᱡ ᱟᱨ ᱡᱟᱦᱟᱸ ᱫᱚ ᱦᱟᱹᱛᱭᱟᱹᱨ ᱥᱟᱵ᱾ ᱢᱮᱱᱠᱷᱟᱱ ᱜᱚᱬᱮᱥ ᱜᱚᱢᱠᱮ ᱛᱟᱹᱠᱤᱱ ᱢᱮᱱᱟᱜ ᱠᱤᱱᱟ᱾ ᱜᱚᱬᱮᱥ ᱜᱚᱢᱠᱮ, ᱡᱟᱦᱟᱸ ᱞᱮᱠᱟ ᱛᱮᱦᱮᱧ ᱟᱹᱰᱤ ᱦᱚᱲ ᱵᱤᱱ ᱟᱹᱜᱩ ᱠᱟᱜ, ᱯᱮᱭᱟ ᱥᱠᱚᱨᱯᱤᱭᱳ ᱛᱮᱵᱤᱱ ᱟᱹᱜᱩ ᱟᱠᱟᱫ ᱠᱚᱣᱟ᱾ ᱛᱮᱦᱮᱧ ᱡᱟᱦᱟᱸ ᱱᱤᱨᱫᱳᱥ ᱛᱮ ᱠᱷᱚᱞᱟᱥ ᱫᱚ ᱱᱟᱜ ᱵᱟᱝ ᱦᱩᱭᱩᱜ ᱠᱟᱱᱟ, ᱠᱮᱥ ᱫᱚ ᱱᱟᱜ ᱠᱮᱥ ᱦᱚᱨ ᱛᱮᱜᱮ ᱪᱟᱞᱟᱜ ᱠᱟᱱᱟ᱾ ᱱᱚᱣᱟ ᱠᱚ ᱤᱫᱤ ᱠᱟᱛᱮ ᱟᱹᱵᱤᱱᱟᱜ ᱪᱮᱫ ᱚᱱᱠᱟᱱᱟᱜ ᱟᱱᱫᱟᱡᱽ, ᱱᱚᱡᱚᱨ ᱟᱱᱫᱟᱡᱽ ᱢᱮᱱᱟᱜᱼᱟ? ᱱᱚᱰᱮ ᱜᱚᱢᱠᱮ, ᱮᱠᱪᱩᱭᱮᱞᱤ ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱱᱟᱦᱟᱜ ᱟᱵᱚ ᱵᱚᱱ ᱢᱮᱱ ᱦᱚᱪᱚᱭᱮᱫᱼᱟ ᱡᱮ ᱵᱟᱨᱭᱟ ᱫᱚᱯᱷᱟ ᱠᱚ ᱚᱪᱚᱜ ᱠᱮᱜᱼᱟ, ᱡᱮ 109, BNS 109 ᱟᱨ 118 ᱱᱟᱦᱟᱜ, ᱠᱞᱚᱡᱽ 1 ᱵᱟᱱᱟᱨ ᱜᱮ ᱱᱟᱦᱟᱜ᱾ ᱛᱚ ᱢᱮᱱᱠᱷᱟᱱ ᱯᱨᱚᱥᱱᱚ ᱦᱤᱡᱩᱜ ᱠᱟᱱᱟ, ᱡᱚᱠᱷᱚᱱ ᱱᱩᱱ ᱢᱟᱨᱟᱝ ᱫᱚᱯᱷᱟ ᱠᱚ ᱚᱪᱚᱜ ᱫᱟᱲᱮᱭᱟᱜ ᱠᱟᱱᱟ ᱟᱨ ᱠᱟᱹᱴᱤᱡ ᱠᱟᱹᱴᱤᱡ ᱫᱚᱯᱷᱟ ᱪᱮᱫ ᱞᱮᱠᱟᱨᱮ ᱵᱟᱠᱚ ᱚᱪᱚᱜ ᱫᱟᱲᱮᱭᱟᱜ ᱠᱟᱱᱟ? ᱚᱱᱮ ᱚᱱᱟ ᱠᱩᱠᱞᱤ ᱢᱤᱫᱴᱮᱱ ᱛᱟᱦᱮᱱ ᱠᱟᱱᱟ᱾ ᱚᱠᱛᱚ ᱨᱮ ᱢᱟᱨᱟᱝ ᱠᱩᱠᱞᱤ ᱱᱚᱣᱟ ᱨᱟᱠᱟᱵ ᱠᱟᱱᱟ᱾ ᱦᱳᱭ, ᱦᱳᱭ᱾ ᱛᱚ ᱟᱹᱞᱤᱧ ᱡᱟᱦᱟᱸ ᱞᱤᱧ ᱩᱭᱦᱟᱹᱨᱮᱜᱼᱟ ᱟᱨ ᱵᱟᱝ ᱵᱷᱚᱸᱡᱽ ᱫᱤᱥᱚᱢ ᱢᱟᱹᱡᱷᱤ ᱢᱚᱦᱚᱞ ᱱᱚᱣᱟᱭ ᱩᱭᱦᱟᱹᱨᱮᱜᱼᱟ ᱡᱮ ᱯᱟᱪᱮᱫ ᱱᱚᱣᱟ ᱫᱚ ᱠᱤᱪᱷᱤ ᱟᱠᱚ ᱯᱩᱞᱤᱥ ᱠᱚᱣᱟᱜ ᱦᱚᱸ ᱥᱟᱵᱷᱤᱢᱟᱱ ᱨᱮᱱᱟᱜ ᱠᱟᱛᱷᱟ ᱠᱟᱱ ᱛᱟᱠᱚᱣᱟ᱾ ᱩᱱᱠᱩ ᱦᱚᱸ ᱟᱠᱚᱣᱟᱜ ᱥᱟᱵᱷᱤᱢᱟᱱ ᱵᱟᱧᱪᱟᱣ ᱠᱷᱟᱹᱛᱤᱨ ᱦᱚᱭᱛᱳ ᱱᱚᱣᱟ ᱫᱚᱯᱷᱟ ᱫᱚ ᱵᱟᱠᱚ ᱚᱪᱚᱜ ᱟᱠᱟᱫᱼᱟ ᱯᱩᱨᱟᱹ ᱫᱚ᱾ ᱛᱚ ᱡᱟᱦᱟᱸ ᱯᱚᱨᱮ ᱟᱵᱚ ᱱᱟᱦᱟᱜ ᱛᱮᱦᱮᱧ ᱵᱮᱞ ᱠᱟᱛᱮᱫ ᱠᱚ ᱦᱤᱡᱩᱜ ᱠᱟᱱ ᱛᱟᱵᱚᱱᱟ ᱢᱮᱱᱛᱮ ᱱᱟᱦᱟᱜ ᱟᱥᱟ᱾ ᱛᱚ ᱟᱵᱚᱨᱮᱱ ᱡᱟᱦᱟᱸᱭ ᱜᱮ ᱱᱟᱦᱟᱜ ᱢᱟᱲᱟᱝ ᱨᱮ ᱢᱮᱱᱟᱜ ᱠᱚ ᱛᱟᱵᱚᱱᱟ ᱟᱹᱜᱩᱣᱟᱹᱱ ᱠᱚ, ᱩᱱᱠᱩ ᱠᱚ ᱱᱟᱦᱟᱜ ᱠᱚ ᱞᱟᱹᱭ ᱦᱚᱪᱚᱭᱮᱫᱼᱟ ᱱᱟᱦᱟᱜ᱾ ᱛᱚ ᱚᱱᱟ ᱛᱟᱺᱜᱤ ᱨᱮᱜᱮ ᱱᱟᱦᱟᱜ ᱱᱤᱛᱚᱜ ᱟᱵᱚ ᱢᱮᱱᱟᱜ ᱵᱚᱱ ᱜᱮᱭᱟ᱾ ᱵᱟᱝ, ᱟᱫᱚ ᱟᱯᱮ ᱫᱚ ᱠᱩᱥᱤ ᱢᱮᱱᱟᱜ ᱯᱮᱭᱟ ᱥᱮ ᱵᱟᱝᱟ? ᱢᱟᱱᱮ ᱛᱮᱦᱮᱧ ᱱᱤᱨᱫᱳᱥ ᱛᱮ ᱠᱷᱚᱞᱟᱥ ᱫᱚ ᱵᱟᱝᱟ, ᱢᱮᱱᱠᱷᱟᱱ ᱡᱟᱦᱟᱸ ᱵᱮᱞ ᱠᱟᱛᱮᱫ ᱠᱚ ᱩᱰᱩᱠ ᱠᱚᱣᱟ ᱛᱮᱦᱮᱧ, ᱯᱨᱚᱥᱮᱥᱤᱝ ᱪᱟᱹᱞᱩ ᱠᱟᱱᱟ᱾ ᱟᱯᱮ ᱠᱩᱥᱤ ᱢᱮᱱᱟᱜ ᱯᱮᱭᱟ ᱥᱮ ᱱᱚᱣᱟ ᱨᱮ ᱵᱟᱝ? ᱚᱱᱟ ᱤᱧ ᱠᱩᱞᱤ ᱥᱟᱱᱟᱧᱟ᱾ ᱠᱟᱛᱷᱟ ᱢᱟ ᱚᱱᱮ ᱚᱱᱟ ᱜᱮ, ᱛᱮᱦᱮᱧ ᱵᱮᱞ ᱠᱟᱛᱮᱫ ᱦᱤᱡᱩᱜᱼᱟ, ᱢᱟᱱᱮ ᱦᱤᱡᱩᱜ ᱠᱟᱱ ᱫᱤᱱ ᱨᱮ ᱠᱳᱨᱴ ᱦᱚᱸ ᱠᱚ ᱦᱚᱦᱚ ᱟᱵᱚᱱ ᱜᱮᱭᱟ ᱱᱟᱦᱟᱜ, ᱟᱨ ᱵᱤᱪᱟᱹᱨ ᱱᱟᱦᱟᱜ ᱪᱟᱹᱞᱩᱜ ᱜᱮᱭᱟ᱾ ᱛᱚ ᱚᱱᱮ ᱚᱱᱟ ᱜᱮ ᱛᱮᱦᱮᱧ ᱠᱤᱪᱷᱤ ᱜᱟᱱ 34 ᱡᱚᱱ ᱡᱟᱭᱜᱟ ᱨᱮ ᱱᱟᱦᱟᱜ ᱫᱷᱚᱨᱚ ᱵᱮᱞ ᱛᱮᱵᱚᱱ ᱟᱹᱜᱩ ᱠᱮᱫ ᱠᱚᱣᱟ, ᱤᱱᱟᱹ ᱯᱚᱨᱮ ᱟᱨᱦᱚᱸ ᱛᱤᱱᱟᱹᱜ ᱦᱚᱲ ᱱᱟᱦᱟᱜ ᱠᱚ ᱚᱸᱰᱮ ᱠᱚ ᱩল্ᱞᱮᱠᱷ ᱠᱟᱜᱼᱟ ᱪᱮᱛᱟ 100 ᱜᱟᱱ ᱦᱚᱲ ᱟᱨᱦᱚᱸ ᱠᱚ ᱱᱚᱣᱟ ᱨᱮᱠᱚ ᱥᱚᱢᱯᱨᱩᱠᱛᱚ ᱠᱚ ᱛᱟᱦᱮᱸᱭᱟ ᱯᱩᱞᱤᱥ ᱫᱟᱞ ᱨᱮ᱾ ᱛᱚ ᱚᱱᱮ ᱚᱱᱟ ᱜᱮ ᱱᱟᱦᱟᱜ ᱯᱨᱚᱥᱱᱚ ᱦᱤᱡᱩᱜ ᱠᱟᱱᱟ ᱡᱮ ᱱᱩᱠᱩ ᱠᱚ ᱟᱨᱦᱚᱸ ᱯᱟᱪᱮᱫ ᱟᱨᱦᱚᱸ ᱠᱚ ᱟᱨᱮᱥᱴ ᱠᱚ ᱛᱟᱵᱚᱱᱟ᱾ ᱮᱱᱠᱷᱟᱱ ᱡᱩᱫᱤ ᱚᱱᱠᱟ ᱦᱚᱸ ᱦᱩᱭᱩᱜ ᱜᱮᱭᱟ, ᱮᱱᱠᱷᱟᱱ ᱫᱚ ᱦᱟᱸᱜ ᱢᱤᱞᱤᱛᱚ ᱟᱹᱫᱤᱵᱟᱹᱥᱤ ᱥᱚᱝᱜᱷᱚ ᱱᱟᱦᱟᱜ ᱡᱟᱦᱟᱸ ᱟᱵᱚ ᱢᱚᱧᱪᱚ ᱱᱟᱦᱟᱜ ᱩᱱᱤ ᱡᱩᱫᱤ ᱡᱟᱦᱟᱸ ᱱᱟᱦᱟᱜ ᱢᱮᱱ ᱦᱚᱪᱚᱭᱟ ᱚᱱᱟ ᱨᱮᱱᱟᱜ ᱟᱯᱮ ᱚᱱᱟ ᱨᱮ ᱟᱯᱮᱭᱟᱜ ᱥᱚᱝᱜᱷᱚ ᱦᱚᱸ ᱪᱟᱞᱟᱜ ᱠᱟᱱᱟ? ᱦᱚᱸ, ᱚᱱᱟ ᱦᱚᱸ, ᱚᱱᱟ ᱵᱷᱤᱛᱤᱨ ᱨᱮ ᱟᱵᱚᱣᱟᱜ ᱦᱚᱸ ᱪᱟᱞᱟᱜ ᱠᱟᱱᱟ᱾ ᱮᱱᱠᱷᱟᱱ ᱟᱵᱚ ᱫᱚ ᱱᱟᱦᱟᱜ ᱩᱱᱠᱩ ᱡᱟᱦᱟᱸ ᱠᱚ ᱰᱤᱥᱟᱭᱤᱰᱟ ᱚᱱᱟ ᱨᱮᱜᱮ ᱱᱟᱦᱟᱜ ᱥᱟᱶ ᱨᱮᱵᱚᱱ ᱛᱟᱦᱮᱱ ᱠᱟᱱ ᱜᱮᱭᱟ ᱱᱟᱦᱟᱜ᱾ ᱡᱮᱦᱮᱛᱩ ᱟᱵᱚᱣᱟᱜ ᱡᱟᱹᱛᱤ ᱨᱮᱱᱟᱜ ᱠᱟᱛᱷᱟ ᱠᱟᱱᱟ, ᱫᱷᱚᱨᱚᱢ ᱨᱮᱱᱟᱜ ᱠᱟᱛᱷᱟ ᱠᱟᱱᱟ, ᱛᱮᱬᱩ ᱠᱚᱨᱮ ᱠᱤ ᱟᱵᱚ ᱫᱚ ᱦᱟᱸᱜ ᱛᱚᱸᱜᱮ ᱵᱚᱱ ᱛᱟᱦᱮᱱ ᱜᱮᱭᱟ ᱟᱠᱚ ᱥᱟᱞᱟᱜ᱾ ᱮᱠᱟᱞ ᱜᱚᱢᱠᱮ, ᱱᱚᱣᱟ ᱠᱩᱞᱤ ᱥᱟᱱᱟᱧᱟ, ᱦᱮᱸ ᱥᱮ? ᱢᱮᱱᱫᱚ ᱛᱮᱦᱮᱧ ᱵᱮᱞ ᱠᱟᱛᱮ ᱠᱚ ᱦᱤᱡᱩᱜᱼᱟ ᱱᱟᱦᱟᱜ᱾ ᱢᱮᱱᱫᱚ ᱛᱮᱦᱮᱧ ᱡᱟᱦᱟᱸᱭ ᱯᱩᱞᱤᱥ ᱯᱨᱚᱥᱟᱥᱚᱱᱤᱠ ᱯᱩᱭᱞᱩ ᱚᱸᱰᱮ ᱡᱟᱦᱟᱸ ᱞᱮᱠᱟ ᱥᱤᱥᱤ ᱠᱮᱢᱮᱨᱟ ᱡᱟᱦᱟᱸ ᱞᱮᱠᱟ ᱯᱷᱳᱴᱳᱭ ᱛᱟᱦᱮᱸ ᱞᱮᱱᱟ, ᱯᱩᱞᱤᱥ ᱯᱨᱚᱥᱟᱥᱚᱱᱤᱠ ᱯᱩᱭᱞᱩ ᱟᱹᱫᱤᱵᱟᱹᱥᱤ ᱪᱮᱛᱟᱱ ᱨᱮ ᱦᱟᱛ ᱞᱟᱜᱟᱣ ᱠᱮᱜᱼᱟ᱾ ᱯᱩᱞᱤᱥ ᱯᱨᱚᱥᱟᱥᱚᱱ ᱱᱤᱛ ᱫᱷᱟᱹᱵᱤᱡ ᱛᱮ ᱵᱟᱝ ᱠᱚ ᱟᱨᱮᱥᱴ ᱟᱠᱟᱫ ᱠᱚᱣᱟ᱾ ᱱᱚᱣᱟ ᱠᱚ ᱤᱫᱤ ᱠᱟᱛᱮ ᱪᱮᱫ ᱵᱤᱱ ᱢᱮᱛᱟᱭᱟ ᱥᱚᱨᱠᱟᱨ? ᱠᱟᱛᱷᱟ ᱫᱚ ᱱᱚᱣᱟ ᱠᱟᱱᱟ, ᱧᱮᱞ ᱵᱤᱱ, ᱡᱚᱛᱚ ᱜᱮ ᱥᱚᱝᱵᱤᱫᱷᱟᱱ ᱨᱮᱱᱟᱜ ᱰᱚᱨᱤ ᱨᱮᱵᱚ ᱛᱚᱞ ᱟᱠᱟᱱᱟ᱾ ᱟᱫᱚ ᱚᱱᱠᱟ ᱜᱮ ᱡᱩᱫᱤ ᱡᱟᱦᱟᱸᱭ ᱯᱩᱞᱤᱥ ᱯᱨᱚᱥᱟᱥᱚᱱ ᱟᱹᱭᱤᱱ ᱠᱟᱹᱱᱩᱱ ᱵᱟᱝ ᱠᱚ ᱢᱟᱱᱟᱣᱟ, ᱮᱱᱠᱷᱟᱱ ᱟᱵᱚ ᱡᱩᱫᱤ ᱥᱟᱫᱷᱟᱨᱚᱱ ᱦᱚᱲ ᱦᱩᱭ ᱠᱟᱛᱮ ᱟᱵᱚ ᱱᱚᱣᱟ ᱫᱤᱥᱚᱢ ᱨᱤᱱ ᱟᱨ ᱵᱟᱝ ᱱᱚᱣᱟ ᱫᱷᱟᱹᱨᱛᱤ ᱨᱤᱱ ᱯᱩᱭᱞᱩ ᱢᱟᱱᱣᱟᱲ ᱦᱩᱭ ᱟᱛᱮ ᱡᱩᱫᱤ ᱚᱠᱟ ᱥᱚᱝᱵᱤᱫᱷᱟᱱ ᱟᱠᱚ ᱵᱟᱠᱚ ᱢᱟᱱᱟᱣᱮᱫᱼᱟ, ᱮᱱᱠᱷᱟᱱ ᱟᱵᱚ ᱟᱹᱫᱤᱵᱟᱹᱥᱤ ᱠᱟᱱᱟ ᱵᱚ ᱢᱮᱱᱛᱮ ᱵᱚ ᱠᱚᱪᱞᱚᱱᱚᱜᱼᱟ, ᱚᱱᱠᱟ ᱫᱚ ᱵᱟᱝᱟ᱾ ᱡᱩᱫᱤ ᱯᱩᱞᱤᱥ ᱟᱹᱫᱤᱵᱟᱹᱥᱤ, ᱵᱟᱝ, ᱟᱹᱫᱤᱵᱟᱹᱥᱤ ᱞᱟᱹᱜᱤᱫ ᱥᱚᱝᱵᱤᱫᱷᱟᱱ ᱟᱞᱟᱜᱽ ᱜᱮᱭᱟ, ᱯᱩᱞᱤᱥ ᱞᱟᱹᱜᱤᱫ ᱥᱚᱝᱵᱤᱫᱷᱟᱱ ᱟᱞᱟᱜᱽ ᱜᱮᱭᱟ, ᱚᱱᱠᱟ ᱵᱩᱡᱷᱟᱹᱜ ᱠᱟᱱ ᱞᱮᱠᱟ ᱥᱮ ᱪᱮᱫ? ᱟᱹᱵᱤᱱᱟᱜ ᱞᱟᱹᱭ ᱫᱚ ᱪᱮᱫ ᱞᱮᱠᱟ? ᱟᱹᱞᱤᱧ ᱫᱚ ᱱᱚᱣᱟ ᱠᱟᱛᱷᱟ ᱞᱤᱧ ᱞᱟᱹᱭᱮᱫᱼᱟ ᱡᱮ ᱥᱚᱝᱵᱤᱫᱷᱟᱱ ᱟᱱᱰᱟᱨ ᱨᱮᱜᱮ ᱡᱚᱛᱚ ᱢᱮᱱᱟᱜ ᱵᱚᱱᱟ, ᱟᱨ ᱡᱚᱛᱚ ᱦᱚᱲ ᱥᱚᱝᱵᱤᱫᱷᱟᱱ ᱨᱮᱱᱟᱜ ᱟᱹᱱᱟᱹᱨᱤ ᱞᱮᱠᱟ ᱛᱮᱜᱮ ᱵᱚ ᱛᱚᱞ ᱟᱠᱟᱱᱟ᱾ ᱛᱚ ᱟᱹᱭᱤᱱ ᱡᱟᱦᱟᱸ ᱠᱟᱱᱟ, ᱟᱹᱭᱤᱱ ᱞᱮᱠᱟᱛᱮ ᱟᱵᱚ ᱨᱤᱱ ᱡᱟᱦᱟᱸ ᱛᱤᱱᱟᱹᱜ ᱜᱮ ᱱᱟᱦᱟᱜ 34 ᱡᱚᱱ ᱠᱚ ᱡᱮᱞ ᱟᱠᱟᱫ ᱠᱚ ᱛᱟᱵᱚᱣᱟ, ᱛᱚ ᱯᱩᱞᱤᱥᱟᱜ ᱦᱚᱸ ᱚᱸᱰᱮ ᱠᱤᱪᱷᱤ ᱜᱟᱹᱞᱛᱤ ᱛᱟᱦᱮᱱ ᱠᱟᱱ ᱥᱟᱶᱛᱮ ᱟᱵᱚᱨᱤᱱ ᱡᱮᱛᱮ ᱵᱮᱲᱮ ᱠᱚ ᱟᱴᱟᱠ ᱦᱚᱪᱚᱜ ᱠᱟᱱᱟ, ᱱᱩᱠᱩ ᱫᱚ ᱱᱤᱡᱮᱨᱟᱜ ᱥᱮᱞᱯᱷ ᱰᱤᱯᱷᱮᱱᱥ ᱦᱤᱥᱟᱹᱵ ᱠᱚ, ᱢᱟᱱᱮ ᱠᱚ ᱯᱨᱚᱛᱤᱠᱨᱤᱭᱟ ᱠᱚ ᱮᱢ ᱞᱮᱜᱼᱟ᱾ ᱛᱚ ᱱᱚᱣᱟ ᱪᱮᱛᱟᱱ ᱨᱮ ᱡᱩᱫᱤ ᱫᱚᱯᱷᱟ ᱮᱢ ᱨᱮᱱᱟᱜ ᱫᱟᱲᱮ ᱟᱠᱚ ᱴᱷᱮᱱ ᱛᱟᱦᱮᱸ ᱠᱟᱱᱟ, ᱛᱟ ᱢᱟᱱᱮ ᱫᱚ ᱵᱟᱝᱟ ᱟᱠᱚ ᱯᱨᱚᱛᱮᱠ ᱫᱚᱯᱷᱟ, ᱡᱮᱢᱛᱤ ᱠᱤ ᱢᱚᱨᱰᱚᱨ ᱠᱮᱥ ᱞᱮᱠᱟᱱ ᱫᱚᱯᱷᱟ ᱦᱚᱸ ᱟᱵᱚ ᱪᱮᱛᱟᱱ ᱨᱮ ᱤᱞᱤᱜᱟᱞᱤ ᱠᱚ ᱤᱢᱯᱞᱤᱢᱮᱱᱴ ᱮᱜᱼᱟ᱾ ᱛᱚ ᱱᱚᱣᱟ ᱠᱚᱫᱚ ᱵᱤᱞᱠᱩᱞ ᱟᱹᱰᱤ ᱵᱟᱹᱲᱤᱡ ᱠᱟᱛᱷᱟ ᱠᱟᱱᱟ ᱟᱨ ᱱᱚᱣᱟ ᱠᱚᱫᱚ ᱵᱟᱝ ᱦᱩᱭᱩᱜ ᱞᱟᱹᱠᱛᱤ ᱠᱟᱱᱟ᱾ ᱢᱟᱲᱟᱝ ᱥᱮᱫ ᱪᱮᱫ ᱞᱮᱠᱟ ᱦᱩᱞᱥᱟᱹᱭ ᱞᱟᱹᱠᱛᱤ ᱠᱟᱱᱟ ᱟᱹᱵᱤᱱᱟᱜ ᱞᱟᱹᱭ ᱫᱚ? ᱡᱩᱫᱤ ᱚᱱᱠᱟ ᱱᱚᱣᱟ ᱛᱮᱦᱮᱧᱟᱜ ᱫᱤᱱ ᱨᱮ ᱡᱩᱫᱤ ᱱᱩᱠᱩ ᱵᱟᱝ ᱠᱚ ᱨᱤᱦᱟᱭᱮᱫ ᱠᱚ ᱜᱮ ᱛᱟᱵᱚᱣᱟ, ᱟᱨ ᱱᱟᱦᱟᱜ ᱡᱟᱦᱳ ᱟᱥᱟ ᱢᱮᱱᱟᱜᱼᱟ, ᱠᱤᱪᱷᱤ ᱜᱷᱟᱹᱲᱤᱡ ᱯᱚᱨᱮ ᱠᱷᱟᱱ ᱠᱚ ᱦᱚᱸ ᱨᱤᱦᱟ ᱠᱚᱜᱮᱭᱟ ᱠᱚ᱾ ᱡᱩᱫᱤ ᱦᱚᱸ ᱚᱱᱠᱟ ᱵᱟᱝ ᱦᱩᱭ ᱞᱮᱱ ᱜᱮᱭᱟ, ᱮᱱᱠᱷᱟᱱ ᱢᱤᱞᱤᱛᱚ ᱟᱹᱫᱤᱵᱟᱹᱥᱤ ᱢᱚᱧᱪᱚ ᱡᱟᱦᱟᱸᱭ ᱰᱤᱥᱤᱥᱚᱱᱟ, ᱟᱵᱚ ᱦᱚᱸ ᱚᱱᱟ ᱥᱟᱶ ᱨᱮᱜᱮ ᱢᱮᱱᱟᱜ ᱵᱚᱱᱟ ᱟᱨ ᱜᱚᱲᱚ ᱨᱮ ᱢᱮᱱᱟᱜ ᱵᱚᱱᱟ, ᱜᱚᱲᱚ ᱨᱮᱜᱮ ᱵᱚᱱ ᱛᱟᱦᱮᱱᱟ᱾ ᱮᱠᱟᱞ, ᱚᱱᱟ ᱠᱚ ᱥᱟᱶ ᱥᱟᱶᱛᱮ ᱱᱚᱣᱟ ᱯᱟᱦᱴᱟ ᱡᱟᱦᱟᱸ ᱞᱮᱠᱟ ᱟᱭᱳ ᱦᱚᱲ ᱠᱚ ᱢᱮᱱᱟᱜ ᱠᱚᱣᱟ, ᱡᱟᱦᱟᱸ ᱚᱱᱟ ᱠᱚ ᱥᱟᱶ ᱥᱟᱶᱛᱮ ᱱᱚᱣᱟ ᱵᱟᱵᱚᱱ ᱜᱷᱟᱹᱴᱤ ᱥᱚᱵ ᱰᱤᱵᱷᱤᱡᱚᱱ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱜᱟᱶᱛᱟ ᱠᱚ, ᱚᱱᱟ ᱠᱚ ᱥᱟᱶᱛᱮ ᱛᱮᱦᱮᱧ ᱡᱟᱦᱟᱸ ᱛᱤᱱᱟᱹᱜ ᱜᱮ ᱦᱮᱡ ᱟᱠᱟᱱᱟ, ᱱᱚᱣᱟ ᱡᱟᱦᱟᱸ ᱜᱚᱰᱟ ᱨᱮᱱᱟᱜ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱯᱩᱨᱟᱹ ᱯᱮᱨᱮᱡ ᱪᱟᱵᱟ ᱟᱠᱟᱱᱟ᱾ ᱯᱩᱨᱟᱹ ᱞᱟᱜᱽ ᱵᱷᱟᱜᱽ ᱛᱮᱦᱮᱧ ᱱᱚᱰᱮ 10,000 ᱠᱷᱚᱱᱟᱜ ᱦᱚᱸ ᱡᱟᱹᱥᱛᱤ ᱯᱚᱯᱩᱞᱮᱥᱚᱱ ᱱᱚᱰᱮ ᱧᱮᱞ ᱧᱟᱢᱚᱜ ᱠᱟᱱᱟ᱾ ᱦᱚᱞᱟ ᱱᱩᱱᱟᱹᱜ ᱯᱚᱯᱩᱞᱮᱥᱚᱱ ᱱᱚᱣᱟ ᱴᱷᱟᱶ ᱨᱮ ᱵᱟᱝ ᱧᱮᱞᱚᱜ ᱠᱟᱱ ᱛᱟᱦᱮᱸᱫ, ᱛᱮᱦᱮᱧ ᱞᱮᱠᱟᱱᱟᱜ ᱫᱤᱱ ᱨᱮ 10,000 ᱠᱷᱚᱱᱟᱜ ᱦᱚᱸ ᱡᱟᱹᱥᱛᱤ ᱯᱚᱯᱩᱞᱮᱥᱚᱱ ᱧᱮᱞᱚᱜ ᱠᱟᱱᱟ᱾ ᱠᱷᱟᱹᱞᱤ ᱛᱟᱺᱜᱤ ᱛᱟᱲᱟᱜ ᱨᱮ ᱢᱮᱱᱟᱜ ᱠᱚᱣᱟ, ᱛᱤᱱ ᱵᱷᱳᱨ ᱥᱮ ᱛᱤᱱ ᱚᱠᱛᱚ ᱨᱮ ᱩᱱᱠᱩ ᱠᱚ ᱡᱮᱞ ᱠᱷᱚᱱᱟᱜ ᱠᱚ ᱩᱰᱩᱠ ᱠᱚᱣᱟ ᱟᱨ ᱱᱩᱠᱩ ᱠᱚ ᱡᱟᱦᱟᱸ ᱛᱤᱱᱟᱹᱜ ᱥᱟᱹᱜᱩᱱ ᱫᱟᱨᱟᱢ ᱨᱮ ᱢᱮᱱᱟᱜ ᱠᱚᱣᱟ᱾ ᱱᱚᱰᱮ ᱢᱟᱰᱟᱢ ᱛᱟᱠᱚ ᱢᱮᱱᱟᱜ ᱠᱚᱣᱟ, ᱟᱠᱚ ᱠᱚᱦᱚᱸ ᱯᱨᱚᱛᱤᱠᱨᱤᱭᱟ ᱵᱚᱱ ᱦᱟᱛᱟᱣᱟ᱾ ᱡᱟᱦᱟᱸ ᱞᱮᱠᱟ ᱢᱟᱰᱟᱢ, ᱡᱚᱦᱟᱨ᱾ ᱡᱚᱦᱟᱨ᱾ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱜᱷᱩᱴᱩᱰᱤ ᱠᱷᱚᱱᱟᱜ, ᱡᱷᱚᱨᱟᱰᱤ ᱜᱷᱩᱴᱩᱰᱤ᱾ ᱡᱷᱚᱨᱟᱰᱤ ᱜᱷᱩᱴᱩᱰᱤ ᱠᱷᱚᱱᱟᱜ ᱯᱮ ᱦᱮᱡ ᱟᱠᱟᱱᱟ? ᱦᱳᱭ᱾ ᱡᱷᱚᱨᱟᱰᱤ ᱨᱮ ᱦᱚᱞᱟ ᱟᱹᱰᱤ ᱟᱭᱢᱟ ᱡᱟᱦᱟᱸ ᱞᱮᱠᱟ ᱧᱮᱞᱚᱜ ᱠᱟᱱ ᱛᱟᱦᱮᱸᱫ, ᱯᱩᱨᱟᱹ ᱵᱚᱱᱫ ᱵᱟᱸᱫ ᱨᱮᱱᱟᱜ ᱪᱤᱛᱟᱹᱨ᱾ ᱦᱳᱭ, ᱯᱩᱨᱟᱹ ᱞᱮ ᱡᱩᱞ ᱥᱩᱨ ᱞᱮᱜᱼᱟ ᱛᱟᱦᱮᱸᱫ᱾ ᱥᱟᱭᱠᱮᱞ ᱦᱚᱸ ᱵᱟᱝ ᱯᱮ ᱯᱟᱨᱚᱢ ᱦᱚᱪᱚᱣᱟᱜ ᱠᱟᱱᱟ? ᱵᱟᱝᱜᱮ, ᱜᱟᱹᱰᱤ ᱢᱚᱴᱚᱨ ᱥᱟᱭᱠᱮᱞ ᱪᱮᱫ ᱦᱚᱸ ᱵᱟᱝᱜᱮ᱾ ᱢᱟᱱᱮ ᱛᱮᱦᱮᱧ ᱪᱮᱫ ᱞᱮᱠᱟ ᱵᱩᱡᱷᱟᱹᱜ ᱠᱟᱱᱟ ᱛᱮᱦᱮᱧ ᱠᱚ ᱟᱲᱟᱜ ᱠᱚ ᱠᱷᱟᱱ? ᱟᱹᱰᱤ ᱨᱟᱹᱥᱠᱟᱹ ᱜᱮ, ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱲᱟᱜ ᱠᱚ ᱠᱷᱟᱱ ᱠᱚ ᱛᱟᱵᱚᱱ ᱟᱹᱰᱤ ᱮᱱᱮᱡ ᱥᱮᱨᱮᱧ ᱟᱛᱮ ᱵᱚ ᱤᱫᱤ ᱠᱚᱣᱟ᱾ ᱛᱩᱢᱫᱟᱜ ᱴᱟᱢᱟᱠ ᱠᱚᱞᱮ ᱟᱹᱜᱩ ᱴᱷᱤᱠ ᱟᱠᱟᱫᱼᱟ᱾ ᱛᱩᱢᱫᱟᱜ ᱴᱟᱢᱟᱠ ᱯᱮ ᱟᱹᱜᱩ ᱴᱷᱤᱠ ᱠᱟᱜᱼᱟ? ᱦᱳᱭ᱾ ᱢᱟᱱᱮ ᱛᱤᱱ ᱨᱮᱯᱮ ᱥᱮᱴᱮᱨ ᱟᱠᱟᱱᱟ ᱟᱯᱮ ᱫᱚ? ᱟᱞᱮ ᱮᱱᱟᱝ ᱨᱮᱜᱮ 12 ᱵᱟᱡᱮ ᱞᱮᱠᱟ ᱞᱮ ᱥᱮᱴᱮᱨ ᱟᱠᱟᱱᱟ, 12-1 ᱵᱟᱡᱮ ᱞᱮᱠᱟ᱾ ᱛᱤᱱᱟᱹᱜ ᱥᱟᱸᱜᱮ ᱯᱮ ᱦᱮᱡ ᱟᱠᱟᱱᱟ? ᱥᱟᱸᱜᱮ ᱜᱮᱞᱮ ᱦᱮᱡ ᱟᱠᱟᱱᱟ, ᱟᱹᱰᱤ ᱥᱟᱸᱜᱮ ᱜᱮ᱾ ᱡᱩᱫᱤ ᱛᱮᱦᱮᱧ ᱵᱟᱝ ᱠᱚ ᱟᱲᱟᱜ ᱠᱚᱣᱟ, ᱡᱩᱫᱤ ᱛᱮᱦᱮᱧ ᱵᱟᱝ ᱠᱚ ᱟᱲᱟᱜ ᱠᱚᱣᱟ? ᱜᱚᱴᱟ ᱧᱤᱫᱟᱹ ᱞᱮ ᱛᱟᱦᱮᱱᱟ, ᱵᱟᱞᱮ ᱟᱲᱟᱜ ᱠᱚ ᱵᱷᱳᱨ, ᱵᱟᱠᱚ ᱟᱲᱟᱜ ᱠᱚ ᱵᱷᱳᱨ ᱞᱮ ᱛᱟᱦᱮᱱ ᱜᱮᱭᱟ᱾ ᱛᱟᱦᱮᱱ ᱜᱮᱭᱟ᱾ ᱚᱱᱟ ᱫᱚ ᱥᱟᱹᱨᱤ ᱯᱮ ᱞᱟᱹᱭᱟ ᱥᱮ ᱠᱷᱟᱹᱞᱤ ᱯᱮ ᱞᱟᱹᱭᱟ? ᱥᱟᱹᱨᱤ ᱜᱮ, ᱥᱟᱹᱨᱤ, ᱥᱟᱹᱨᱤ ᱜᱮᱞᱮ ᱢᱮᱱᱟ᱾ ᱚᱱᱠᱟ ᱠᱟᱛᱮ ᱞᱮ ᱦᱮᱡ ᱟᱠᱟᱱᱟ᱾ ᱴᱟᱢᱟᱠ ᱟᱛᱮ ᱥᱤᱧ ᱧᱤᱫᱟᱹ ᱞᱮ ᱜᱩᱰᱟᱹᱣᱟ᱾ ᱚᱱᱟ ᱠᱚ ᱥᱟᱶ ᱥᱟᱶᱛᱮ ᱱᱚᱣᱟ ᱡᱟᱦᱟᱸ ᱱᱚᱣᱟ ᱯᱟᱦᱴᱟ ᱨᱮᱱᱟᱜ ᱡᱟᱦᱟᱸ ᱪᱤᱛᱟᱹᱨ ᱱᱚᱰᱮ ᱵᱚᱱ ᱧᱮᱞᱟ, ᱟᱨ ᱱᱚᱣᱟ ᱯᱟᱦᱴᱟ ᱨᱮᱱᱟᱜ ᱪᱤᱛᱟᱹᱨ ᱵᱚᱱ ᱧᱮᱞᱟ ᱵᱟᱠᱷᱟᱱ ᱫᱚ ᱡᱟᱦᱟᱸ ᱛᱤᱱᱟᱹᱜ ᱴᱨᱟᱠᱴᱟᱨ ᱠᱚ ᱢᱮᱱᱟᱜᱼᱟ, ᱚᱱᱟ ᱠᱚ ᱥᱟᱶ ᱥᱟᱶᱛᱮ ᱱᱚᱰᱮ ᱡᱟᱦᱟᱸ ᱞᱮᱠᱟ ᱠᱟᱹᱴᱤᱡ ᱠᱟᱹᱴᱤᱡ ᱜᱟᱹᱰᱤ ᱠᱚ ᱢᱮᱱᱟᱜᱼᱟ, ᱚᱴᱳ ᱠᱚ ᱢᱮᱱᱟᱜᱼᱟ᱾ ᱛᱮᱦᱮᱧ ᱱᱚᱰᱮ ᱡᱟᱦᱟᱸ ᱞᱮᱠᱟ ᱢᱟᱨᱟᱝ ᱴᱟᱢᱟᱠ ᱱᱚᱰᱮ ᱪᱤᱛᱟᱹᱨ ᱱᱚᱰᱮ ᱵᱚᱱ ᱧᱮᱞᱟ, ᱡᱟᱦᱟᱸ ᱞᱮᱠᱟ ᱢᱟᱨᱟᱝ ᱴᱟᱢᱟᱠ ᱠᱚᱦᱚᱸ ᱟᱹᱜᱩ ᱠᱟᱛᱮ ᱠᱚ ᱦᱮᱡ ᱟᱠᱟᱱᱟ᱾ ᱛᱮᱦᱮᱧ ᱱᱚᱰᱮ ᱠᱷᱚᱱᱟᱜ ᱡᱟᱦᱟᱸ ᱛᱤᱱᱟᱹᱜ ᱠᱚ ᱡᱮᱞ ᱟᱠᱟᱱᱟ, ᱱᱚᱰᱮ ᱠᱷᱚᱱᱟᱜ ᱛᱮᱦᱮᱧ ᱵᱮᱞ ᱠᱟᱛᱮ ᱠᱚ ᱤᱫᱤ ᱠᱚᱣᱟ᱾ ᱟᱨ ᱡᱟᱦᱟᱸ ᱱᱚᱰᱮ ᱠᱷᱚᱱᱟᱜ ᱵᱟᱦᱟ ᱢᱟᱞᱟ ᱟᱨᱟᱣ ᱠᱟᱛᱮ ᱮᱱᱮᱡ ᱮᱱᱮᱡ ᱡᱟᱦᱟᱸ ᱛᱤᱱᱟᱹᱜ ᱰᱟᱦᱟᱨ ᱢᱮᱱᱟᱜᱼᱟ, ᱟᱠᱚ ᱴᱷᱮᱱ ᱪᱟᱞᱟᱣ ᱠᱟᱱᱟ, ᱚᱱᱟ ᱮᱱᱮᱡ ᱮᱱᱮᱡ ᱛᱮᱠᱚ ᱤᱫᱤ ᱠᱚᱣᱟ᱾ ᱡᱟᱦᱟᱸ ᱞᱮᱠᱟ ᱢᱟᱨᱟᱝ ᱴᱟᱢᱟᱠ, ᱡᱟᱦᱟᱸ ᱞᱮᱠᱟ ᱟᱹᱵᱤᱱ ᱠᱮᱢᱨᱟᱢᱮᱱ ᱤᱧ ᱱᱮᱦᱚᱨ ᱠᱤᱱᱟ, ᱯᱩᱨᱟᱹ ᱡᱩᱢ ᱢᱟᱫᱽᱫᱷᱚᱢ ᱛᱮ ᱟᱹᱵᱤᱱ ᱵᱤᱱ ᱡᱩᱢᱟ᱾ ᱡᱟᱦᱟᱸ ᱞᱮᱠᱟ ᱱᱚᱣᱟ ᱠᱮᱢᱨᱟ ᱡᱟᱦᱟᱸ ᱢᱮᱱᱟᱜᱼᱟ, ᱴᱟᱢᱟᱠ ᱱᱚᱰᱮ ᱢᱮᱱᱟᱜᱼᱟ, ᱡᱟᱦᱟᱸ ᱚᱱᱟ ᱴᱟᱢᱟᱠ ᱱᱚᱰᱮ ᱡᱟᱦᱟᱸ ᱴᱨᱟᱠᱴᱟᱨ ᱠᱚ ᱞᱟᱫᱮ ᱟᱠᱟᱫᱼᱟ, ᱟᱨ ᱚᱱᱟᱛᱮ ᱛᱮᱦᱮᱧ ᱡᱟᱦᱟᱸ ᱞᱮᱠᱟ ᱱᱚᱰᱮ ᱠᱷᱚᱱᱟᱜ ᱮᱱᱮᱡ ᱮᱱᱮᱡ ᱛᱮᱠᱚ ᱤᱫᱤ ᱠᱚᱣᱟ᱾ ᱱᱚᱣᱟ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱥᱤᱫᱷᱟᱹ ᱪᱤᱛᱟᱹᱨ ᱱᱚᱣᱟ ᱟᱥᱮᱠᱟ ᱜᱚᱰᱟ ᱨᱮᱱᱟᱜ ᱡᱟᱦᱟᱸ ᱪᱤᱛᱟᱹᱨ, ᱱᱚᱰᱮ ᱦᱟᱡᱟᱨ ᱦᱟᱡᱟᱨ ᱦᱚᱲ ᱛᱮᱦᱮᱧ ᱠᱚ ᱡᱟᱣᱨᱟ ᱟᱠᱟᱱᱟ᱾ ᱟᱨ ᱱᱚᱣᱟ ᱡᱟᱣᱨᱟ ᱟᱠᱟᱱ ᱫᱚᱠᱚ ᱱᱚᱰᱮ ᱠᱷᱚᱱᱟᱜ ᱩᱱᱠᱩ ᱡᱟᱦᱟᱸ ᱱᱚᱣᱟ ᱥᱮᱨᱢᱟ ᱡᱟᱦᱟᱸ ᱡᱟᱹᱲᱤ ᱨᱮᱱᱟᱜ ᱡᱟᱦᱟᱸ ᱞᱮᱠᱟ ᱪᱤᱛᱟᱹᱨ ᱱᱚᱰᱮ ᱧᱮᱞ ᱧᱟᱢᱚᱜ ᱠᱟᱱᱟ, ᱥᱮᱨᱢᱟ ᱫᱟᱜ ᱦᱚᱸ ᱱᱚᱰᱮ ᱡᱟᱹᱲᱤᱭᱮᱫᱼᱟ, ᱢᱮᱱᱠᱷᱟᱱ ᱵᱟᱝ ᱠᱚ ᱵᱟᱛᱟᱭᱟ ᱟᱨ ᱱᱚᱰᱮ ᱠᱷᱚᱱᱟᱜ ᱠᱚ ᱤᱫᱤ ᱠᱚᱣᱟ᱾ ᱢᱮᱱᱠᱷᱟᱱ ᱱᱚᱣᱟ ᱡᱟᱦᱟᱸ ᱪᱤᱛᱟᱹᱨ, ᱱᱚᱣᱟ ᱢᱟᱨᱟᱝ ᱪᱤᱛᱟᱹᱨ ᱧᱮᱞ ᱧᱟᱢᱚᱜ ᱠᱟᱱᱟ ᱱᱤᱛᱚᱜᱟᱱ ᱚᱠᱛᱚ ᱨᱮ, ᱦᱚᱲ ᱠᱚ ᱯᱩᱨᱟᱹ ᱠᱚ ᱨᱟᱸᱜᱟᱣ ᱪᱟᱵᱟ ᱟᱠᱟᱱᱟ᱾ ᱡᱩᱫᱤ ᱵᱟᱝ ᱠᱚ ᱟᱲᱟᱜ ᱠᱚ ᱠᱷᱟᱱ ᱫᱚ ᱛᱮᱦᱮᱧ ᱞᱮᱠᱟᱱᱟᱜ ᱫᱤᱱ ᱨᱮ ᱱᱚᱰᱮ ᱥᱮᱸᱜᱮᱞ ᱡᱩᱞᱩᱜᱼᱟ᱾ ᱥᱮ ᱱᱚᱝᱠᱟ ᱦᱚᱸ ᱠᱟᱛᱷᱟ ᱟᱸᱡᱚᱢᱚᱜ ᱠᱟᱱ ᱛᱟᱦᱮᱸᱫ ᱡᱮ ᱡᱟᱦᱟᱸ ᱠᱳᱨᱴ ᱢᱮᱱᱟᱜᱼᱟ, ᱛᱮᱦᱮᱧ ᱠᱳᱨᱴ ᱨᱮᱱᱟᱜ ᱡᱟᱦᱟᱸ ᱞᱮᱠᱟ ᱜᱮᱴ ᱢᱮᱱᱟᱜᱼᱟ, ᱚᱱᱟ ᱜᱮᱴ ᱦᱚᱸᱠᱚ ᱨᱟᱹᱯᱩᱫᱟ ᱢᱮᱱᱛᱮ ᱱᱚᱝᱠᱟᱱᱟᱜ ᱠᱷᱚᱵᱚᱨ ᱦᱚᱸ ᱟᱸᱡᱚᱢᱚᱜ ᱠᱟᱱᱟ᱾ ᱢᱮᱱᱠᱷᱟᱱ ᱛᱮᱦᱮᱧ ᱱᱚᱣᱟ ᱡᱟᱦᱟᱸ ᱦᱚᱭ ᱫᱟᱜ ᱡᱟᱦᱟᱸ ᱞᱮᱠᱟ ᱦᱤᱡᱩᱜ ᱠᱟᱱᱟ, ᱟᱹᱞᱤᱧ ᱦᱚᱸᱞᱤᱧ ᱡᱟᱦᱟᱸ ᱞᱮᱠᱟ ᱞᱤᱧ ᱫᱟᱹᱲ ᱠᱮᱜᱼᱟ, ᱱᱚᱣᱟ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱱᱚᱣᱟ ᱥᱟᱶ ᱥᱟᱶᱛᱮ ᱱᱚᱣᱟ ᱯᱟᱦᱴᱟ ᱨᱮ ᱡᱟᱦᱟᱸ ᱞᱮᱠᱟ ᱢᱩᱬᱩᱫ ᱛᱟᱞᱢᱟ ᱟᱥᱮᱠᱟ ᱯᱟᱦᱴᱟ ᱠᱷᱚᱱᱟᱜ ᱟᱹᱰᱤ ᱟᱭᱢᱟ ᱜᱟᱱ ᱠᱟᱹᱢᱤᱭᱟᱹ ᱠᱩᱢᱩᱴ ᱠᱚᱦᱚᱸ ᱢᱮᱱᱟᱜ ᱠᱚᱣᱟ᱾ ᱱᱚᱣᱟ ᱡᱟᱦᱟᱸ ᱞᱟᱭᱤᱵᱷ ᱪᱤᱛᱟᱹᱨ ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱜᱮ ᱢᱮᱱᱠᱷᱟᱱ ᱱᱚᱰᱮ ᱟᱵᱚ ᱠᱚ ᱥᱟᱞᱟᱜ ᱛᱮ ᱟᱹᱰᱤ ᱟᱭᱢᱟ ᱜᱟᱱ ᱱᱚᱰᱮ ᱜᱟᱹᱠᱷᱩᱲᱟᱱ ᱜᱚᱢᱠᱮ ᱠᱚᱦᱚᱸ ᱢᱮᱱᱟᱜ ᱠᱚᱣᱟ, ᱟᱠᱚ ᱠᱚᱣᱟᱜ ᱯᱨᱚᱛᱤᱠᱨᱤᱭᱟ ᱦᱚᱸᱵᱚᱱ ᱦᱟᱛᱟᱣᱟ ᱱᱟᱦᱟᱜ᱾ ᱢᱮᱱᱠᱷᱟᱱ ᱛᱮᱦᱮᱧ ᱱᱚᱣᱟ ᱡᱟᱦᱟᱸ ᱫᱟᱜ ᱨᱮᱱᱟᱜ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱯᱩᱨᱟᱹ ᱦᱚᱭ ᱵᱟᱹᱨᱰᱩ ᱡᱷᱤᱯᱤᱨ ᱡᱟᱹᱲᱤ ᱡᱟᱦᱟᱸ ᱞᱮᱠᱟ ᱱᱚᱰᱮᱱᱟᱜ ᱪᱤᱛᱟᱹᱨ ᱧᱮᱞ ᱧᱟᱢᱚᱜ ᱠᱟᱱ ᱛᱟᱦᱮᱸᱫ, ᱦᱚᱭ ᱵᱟᱹᱨᱰᱩ ᱨᱮᱱᱟᱜ ᱡᱟᱦᱟᱸ ᱪᱤᱛᱟᱹᱨ, ᱢᱮᱱᱠᱷᱟᱱ ᱮᱱᱛᱮ ᱨᱮᱦᱚᱸ ᱦᱚᱲ ᱠᱚᱫᱚ ᱵᱟᱝ ᱠᱚ ᱢᱟᱱᱟᱣᱮᱫ ᱛᱟᱦᱮᱸᱫ᱾ ᱡᱟᱦᱟᱸ ᱞᱮᱠᱟ ᱱᱚᱣᱟ ᱡᱷᱤᱯᱤᱨ ᱡᱟᱹᱲᱤ, ᱱᱚᱣᱟ ᱡᱟᱦᱟᱸ ᱡᱟᱹᱲᱤ ᱠᱮᱜᱼᱟ, ᱱᱚᱣᱟ ᱡᱟᱹᱲᱤ ᱨᱮᱱᱟᱜ ᱡᱟᱦᱟᱸ ᱞᱮᱠᱟ ᱱᱚᱣᱟ ᱪᱤᱛᱟᱹᱨ ᱱᱚᱰᱮ ᱟᱹᱰᱤ ᱟᱭᱢᱟ ᱜᱟᱱ ᱦᱚᱲ ᱱᱚᱰᱮ ᱵᱚᱱ ᱧᱮᱞ ᱫᱟᱲᱮᱭᱟᱠᱚ ᱠᱟᱱᱟ᱾ ᱢᱮᱱᱠᱷᱟᱱ ᱱᱚᱰᱮ ᱚᱱᱟ ᱠᱚ ᱥᱟᱶ ᱥᱟᱶᱛᱮ ᱱᱚᱰᱮ ᱵᱚᱱ ᱠᱩᱞᱤ ᱠᱚᱣᱟ, ᱱᱚᱣᱟ ᱡᱟᱦᱟᱸ ᱡᱷᱤᱯᱤᱨ ᱡᱟᱹᱲᱤ ᱨᱮᱦᱚᱸ ᱩᱱᱠᱩ ᱵᱟᱝ ᱠᱚ ᱢᱟᱱᱟᱣ ᱠᱚᱣᱟ᱾ ᱱᱚᱣᱟ ᱡᱟᱦᱟᱸ ᱟᱥᱮᱠᱟ ᱠᱟᱞᱪᱟᱨᱟᱞ ᱡᱟᱦᱟᱸ ᱴᱷᱟᱶ ᱨᱮ ᱢᱮᱱᱟᱜᱼᱟ, ᱚᱱᱟ ᱴᱷᱟᱶ ᱨᱮ ᱱᱚᱣᱟ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱜᱚᱢᱠᱮ, ᱟᱹᱵᱤᱱᱟᱜ ᱞᱟᱭᱤᱵᱷ, ᱟᱹᱵᱤᱱᱟᱜ ᱵᱤᱱ ᱵᱚᱱᱫᱟ ᱠᱟᱹᱴᱤᱡ᱾ ᱵᱚᱱᱫ᱾ ᱟᱹᱵᱤᱱ ᱵᱤᱱ ᱵᱚᱱᱫᱟ᱾ ᱤᱧ ᱫᱚᱧ ᱦᱩᱭᱩᱜ ᱠᱟᱱᱟ ᱯᱤᱲ ᱯᱟᱛᱟ ᱯᱟᱨᱥᱟ ᱠᱚᱲᱟ, ᱧᱩᱛᱩᱢ ᱛᱤᱧ ᱫᱚ ᱦᱩᱭᱩᱜ ᱠᱟᱱᱟ ᱥᱚᱢᱟᱭ ᱥᱚᱨᱮᱱ᱾ ᱟᱫᱚ ᱪᱮᱫᱟᱜ ᱞᱟᱹᱜᱤᱫ ᱤᱧ ᱦᱮᱡ ᱟᱠᱟᱱᱟ ᱟᱥᱮᱠᱟ ᱨᱟᱭᱨᱚᱝᱯᱩᱨ ᱫᱚ, ᱤᱧ ᱟᱹᱰᱤ ᱵᱟᱫᱷᱟᱧ ᱵᱩᱡᱷᱟᱹᱣ ᱟᱠᱟᱫᱼᱟ᱾ ᱟᱵᱚᱨᱮᱱ ᱥᱟᱱᱛᱟᱲ ᱥᱚᱢᱟᱡᱽ ᱠᱩᱲᱤ ᱠᱚᱠᱚ ᱡᱮᱞ ᱟᱠᱟᱫ ᱠᱚᱣᱟ ᱵᱷᱤᱱᱟᱹ ᱛᱮ, ᱚᱱᱟ ᱞᱟᱹᱜᱤᱫ ᱤᱧ ᱦᱮᱡ ᱟᱠᱟᱱᱟ᱾ ᱟᱫᱚᱧ ᱦᱮᱡ ᱟᱠᱟᱱ ᱫᱚ ᱛᱮᱦᱮᱧ ᱫᱚ ᱱᱤᱨᱫᱳᱥ ᱛᱮ ᱟᱲᱟᱜ ᱠᱟᱠᱚ ᱢᱟᱠᱚ, ᱢᱟᱱᱮ ᱱᱤᱨᱫᱳᱥ ᱛᱮᱠᱚ ᱟᱲᱟᱜ ᱠᱟᱠᱚ ᱢᱟ, ᱤᱱᱟᱹᱜᱮ᱾ ᱵᱟᱝ ᱠᱚ ᱟᱲᱟᱜ ᱠᱚᱣᱟ, ᱟᱹᱵᱤᱱ ᱪᱮᱫ ᱵᱮᱱ ᱪᱮᱠᱟᱭᱟ ᱛᱟᱦᱚᱞᱮ? ᱟᱨᱦᱚᱸ ᱱᱚᱝᱠᱟ ᱟᱱᱫᱳᱞᱚᱱ ᱪᱟᱹᱞᱩ ᱠᱟᱜᱼᱟ᱾ 13 ᱛᱟᱹᱨᱤᱠᱷ ᱠᱷᱚᱱ ᱪᱟᱹᱞᱩ ᱟᱠᱟᱱ ᱜᱮᱭᱟ, 13 ᱛᱟᱹᱨᱤᱠᱷ ᱠᱷᱚᱱ ᱟᱨᱦᱚᱸ ᱦᱟᱱᱛᱮ ᱵᱟᱲᱦᱟᱣ ᱫᱟᱲᱮᱭᱟᱜᱼᱟ, ᱵᱟᱠᱚ ᱟᱲᱟᱜ ᱠᱚ ᱠᱷᱟᱡ ᱫᱚ᱾ ᱵᱟᱝ, ᱱᱚᱰᱮ ᱡᱟᱦᱟᱸ ᱞᱮᱠᱟ ᱠᱚ ᱞᱟᱹᱭᱮᱫ ᱡᱮ ᱵᱟᱝ ᱠᱚ ᱟᱲᱟᱜ ᱠᱚᱣᱟ, ᱟᱨ ᱠᱤᱪᱷᱤ ᱜᱷᱟᱹᱲᱤᱡ ᱚᱠᱛᱚ ᱢᱮᱱᱟᱜᱼᱟ ᱡᱮ ᱚᱸᱰᱮ ᱠᱚ ᱟᱲᱟᱜ ᱠᱚᱣᱟ ᱱᱟᱦᱟᱜ᱾ ᱡᱩᱫᱤ ᱛᱮᱦᱮᱧ ᱵᱟᱝ ᱠᱚ ᱟᱲᱟᱜ ᱠᱚᱣᱟ, ᱪᱮᱫ ᱯᱮ ᱪᱮᱠᱟᱭᱟ? ᱡᱟᱦᱟᱸ ᱞᱮᱠᱟ ᱟᱹᱵᱤᱱᱟᱜ ᱛᱟᱨᱮᱱ ᱨᱮ ᱟᱜᱼᱥᱟᱨ ᱢᱮᱱᱟᱜᱼᱟ᱾ ᱵᱟᱝ ᱠᱚ ᱟᱲᱟᱜ ᱠᱚ ᱠᱷᱟᱡ ᱫᱚ ᱱᱟᱜ ᱟᱨᱦᱚᱸ ᱟᱱᱫᱳᱞᱚᱱ ᱫᱚ ᱦᱩᱭ ᱠᱚᱜ ᱜᱮᱭᱟ᱾ ᱛᱮᱦᱮᱧ ᱱᱚᱝᱠᱟ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱞᱮᱭᱟ, ᱮᱱᱠᱷᱟᱱ ᱱᱚᱰᱮ ᱜᱮᱞᱮ ᱛᱟᱦᱮᱸ ᱠᱚᱜᱼᱟ᱾ ᱱᱚᱰᱮ ᱯᱮ ᱛᱟᱦᱮᱸ ᱠᱚᱜᱼᱟ? ᱛᱟᱦᱮᱸ ᱠᱚᱜᱼᱟ ᱞᱮ᱾ ᱟᱨ ᱡᱩᱫᱤ ᱠᱚ ᱟᱲᱟᱜ ᱠᱚᱣᱟ, ᱮᱱᱠᱷᱟᱱ ᱫᱚ ᱱᱩᱠᱩ ᱵᱟᱦᱟ ᱢᱟᱞᱟ ᱟᱨᱟᱣ ᱠᱟᱛᱮ ᱟᱠᱚ ᱚᱲᱟᱜ ᱞᱮ ᱤᱫᱤ ᱦᱚᱴᱚ ᱠᱟᱠᱚᱣᱟ᱾ ᱚᱱᱟ ᱠᱚ ᱥᱟᱶ ᱥᱟᱶᱛᱮ ᱟᱨᱦᱚᱸ ᱵᱚᱱ ᱠᱩᱞᱤ ᱠᱚᱣᱟ, ᱯᱨᱚᱛᱤᱠᱨᱤᱭᱟ ᱵᱚᱱ ᱦᱟᱛᱟᱣᱟ᱾ ᱡᱟᱦᱟᱸ ᱞᱮᱠᱟ ᱱᱚᱣᱟ ᱟᱹᱰᱤ ᱜᱟᱱ ᱵᱟᱝ ᱨᱚᱲ ᱠᱟᱛᱮ ᱵᱟᱝ᱾ ᱟᱹᱰᱤ ᱜᱟᱱ ᱵᱟᱝ ᱨᱚᱲ ᱠᱟᱛᱮ ᱱᱚᱣᱟ ᱚᱱᱟ ᱠᱚ ᱥᱟᱶ ᱥᱟᱶᱛᱮ ᱟᱨᱦᱚᱸ ᱵᱚᱱ ᱠᱩᱞᱤ ᱠᱚᱣᱟ, ᱦᱚᱲ ᱠᱚᱣᱟᱜ ᱯᱨᱚᱛᱤᱠᱨᱤᱭᱟ ᱦᱚᱸᱵᱚᱱ ᱦᱟᱛᱟᱣᱟ᱾ ᱡᱟᱦᱟᱸ ᱱᱚᱣᱟ ᱢᱚᱦᱚᱞ ᱨᱮᱱᱟᱜ ᱡᱟᱦᱟᱸ ᱞᱮᱠᱟ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ ᱥᱮ, ᱛᱮᱦᱮᱧ ᱡᱟᱦᱟᱸ ᱴᱷᱟᱶ ᱨᱮ ᱯᱟᱛᱟ ᱦᱩᱭᱩᱜᱼᱟ ᱥᱮ ᱮᱱᱮᱡ ᱥᱮᱨᱮᱧ ᱦᱩᱭᱩᱜᱼᱟ ᱥᱮ ᱞᱟᱜᱽᱬᱮ ᱮᱱᱮᱡ ᱦᱩᱭᱩᱜᱼᱟ, ᱚᱱᱟ ᱠᱚᱨᱮ ᱡᱩᱢᱤᱫ ᱨᱮᱱᱟᱜ ᱪᱤᱛᱟᱹᱨ ᱢᱟᱵᱚᱱ ᱧᱮᱞ ᱟᱠᱟᱫ ᱜᱮᱭᱟ, ᱢᱮᱱᱠᱷᱟᱱ ᱛᱮᱦᱮᱧ ᱡᱟᱦᱟᱸᱭ ᱠᱚᱠᱚ ᱡᱮᱞ ᱟᱠᱟᱱᱟ, ᱛᱮᱦᱮᱧ ᱩᱱᱠᱩ ᱠᱚ ᱛᱮᱦᱮᱧ ᱠᱚ ᱩᱰᱩᱠᱚᱜᱼᱟ ᱟᱨ ᱱᱚᱰᱮ ᱠᱚ ᱫᱟᱨᱟᱢ ᱫᱟᱜ ᱠᱚᱣᱟ, ᱢᱮᱱᱠᱷᱟᱱ ᱱᱚᱰᱮ ᱠᱚ ᱮᱱᱮᱡ ᱥᱮᱨᱮᱧᱟ᱾ ᱡᱟᱦᱟᱸ ᱞᱮᱠᱟ ᱱᱚᱰᱮ ᱦᱚᱸ ᱯᱟᱛᱟ ᱥᱮ ᱞᱟᱜᱽᱬᱮ ᱮᱱᱮᱡ ᱴᱟᱺᱰᱤ ᱱᱚᱰᱮ ᱛᱮᱭᱟᱨᱚᱜᱼᱟ, ᱱᱚᱣᱟ ᱡᱟᱦᱟᱸ ᱱᱚᱣᱟ ᱜᱚᱰᱟ ᱧᱮᱞᱚᱜ ᱠᱟᱱᱟ᱾ ᱢᱮᱱᱠᱷᱟᱱ ᱚᱱᱟ ᱠᱚ ᱥᱟᱶ ᱥᱟᱶᱛᱮ ᱱᱚᱰᱮ ᱦᱚᱸ ᱦᱚᱲ ᱢᱮᱱᱟᱜ ᱠᱚᱣᱟ, ᱡᱚᱛᱚ ᱦᱚᱲᱟᱜ ᱢᱚᱪᱟ ᱠᱷᱚᱱᱟᱜ ᱢᱟ ᱨᱚᱲ ᱜᱮ ᱩᱰᱩᱠᱚᱜᱼᱟ᱾ ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱥᱳᱱᱟᱯᱩᱥ ᱠᱷᱚᱡ᱾ ᱢᱟᱱᱮ ᱡᱟᱦᱟᱸ ᱴᱷᱟᱶ ᱨᱮ ᱱᱟᱦᱟᱜ ᱟᱯᱮᱭᱟᱜ ᱜᱷᱚᱴᱚᱱᱟ ᱜᱷᱚᱴᱟᱣ ᱟᱠᱟᱱᱟ᱾ ᱚᱸᱰᱮ ᱠᱷᱚᱡ ᱞᱤᱧ ᱦᱮᱡ ᱟᱠᱟᱱᱟ᱾ ᱟᱯᱮ ᱴᱚᱞᱟ ᱨᱮ ᱚᱱᱠᱟ ᱚᱠᱚᱭ ᱠᱚ ᱟᱨᱮᱥᱴ ᱟᱠᱟᱫ ᱠᱚᱣᱟ ᱥᱮ ᱟᱯᱮ ᱨᱮᱱ ᱯᱚᱨᱤᱵᱟᱨ ᱚᱠᱚᱭ ᱠᱚ ᱟᱨᱮᱥᱴ ᱟᱠᱟᱫ ᱠᱚᱣᱟ? ᱟᱹᱞᱤᱧ ᱵᱟᱠᱷᱨᱟ ᱯᱟᱨᱟ ᱮᱨᱟ᱾ ᱟᱹᱵᱤᱱᱤᱡ ᱮᱨᱟ ᱠᱚ ᱟᱨᱮᱥᱴ ᱟᱠᱟᱫᱮᱭᱟ? ᱛᱮᱦᱮᱧ ᱱᱟᱜ ᱡᱟᱦᱟᱸ ᱠᱚ ᱟᱲᱟᱜ ᱮᱭᱟ ᱛᱮᱦᱮᱧ, ᱛᱤᱱᱟᱹᱜ ᱨᱟᱹᱥᱠᱟᱹ? ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱫᱚ ᱚᱱᱮ ᱠᱚ ᱢᱮᱱ ᱞᱮᱠᱟ ᱥᱚᱨᱠᱟᱨ ᱠᱟᱹᱢᱤ ᱢᱟ ᱟᱹᱰᱤ ᱠᱚ ᱫᱤᱱ ᱠᱚ ᱞᱟᱜᱟᱣ ᱠᱮᱜᱼᱟ, ᱤᱱᱟᱹ ᱠᱟᱹᱡ ᱞᱤᱧ ᱟᱹᱲᱤᱥ ᱧᱚᱜ ᱮᱱᱟ᱾ ᱵᱟᱠᱷᱟᱱ ᱡᱚᱛᱚᱣᱟᱜ ᱜᱮ ᱴᱷᱤᱠ ᱜᱮᱭᱟ᱾ ᱟᱵᱚ ᱯᱟᱥᱴᱟ ᱡᱟᱦᱟᱸ ᱟᱥᱮᱠᱟ ᱯᱟᱥᱴᱟ ᱠᱚ ᱡᱟᱦᱟᱸ ᱟᱵᱚ ᱡᱩᱢᱤᱫ ᱟᱠᱷᱲᱟ ᱡᱟᱦᱟᱸ ᱤᱭᱟᱹ ᱛᱟᱵᱚᱱ ᱢᱮᱱᱟᱜ ᱠᱚᱣᱟ, ᱩᱱᱠᱩ ᱟᱹᱰᱤ ᱱᱟᱯᱟᱭ ᱠᱚ ᱠᱟᱹᱢᱤ ᱠᱮᱜᱼᱟ ᱛᱟᱵᱚᱱ, ᱤᱱᱟᱹ ᱜᱮᱞᱤᱧ ᱢᱮᱱᱟ᱾ ᱟᱫᱚ ᱤᱱᱟᱹᱜᱮ ᱠᱟᱹᱡ ᱥᱚᱢᱚᱭ ᱞᱟᱜᱟᱣ ᱧᱚᱜ ᱮᱱᱟ᱾ ᱟᱹᱵᱤᱱ ᱡᱟᱦᱟᱸ ᱞᱮᱠᱟ ᱮᱨᱟ ᱛᱟᱹᱵᱤᱱ ᱛᱮᱦᱮᱧ ᱢᱮᱱᱫᱚ 12 ᱛᱟᱹᱨᱤᱠᱷ, ᱛᱮᱦᱮᱧ 21 ᱛᱟᱹᱨᱤᱠᱷ, ᱢᱮᱱᱫᱚ 11 ᱫᱤᱱ ᱦᱩᱭᱱᱟ ᱛᱮᱦᱮᱧ ᱠᱚ ᱟᱨᱮᱥᱴ ᱞᱮᱫ ᱛᱟᱦᱮᱸᱫ᱾ ᱚᱱᱟ ᱛᱟᱞᱟᱨᱮ ᱟᱹᱵᱤᱱ ᱧᱟᱯᱟᱢ ᱠᱚᱵᱤᱱ ᱪᱟᱞᱟᱣ ᱠᱟᱱᱟ ᱥᱮ? ᱦᱚᱸ, ᱪᱟᱞᱟᱣ ᱠᱟᱱᱟᱞᱤᱧ᱾ ᱪᱟᱞᱟᱣ ᱠᱟᱱᱟᱞᱤᱧ, ᱟᱹᱰᱤ ᱫᱷᱟᱣ ᱞᱤᱧ ᱪᱟᱞᱟᱣ ᱠᱟᱱᱟ, ᱢᱚᱛᱞᱚᱵ ᱡᱟᱦᱟᱸ ᱛᱤᱥ ᱠᱚ ᱛᱟᱦᱮᱸ ᱠᱟᱱᱟ ᱩᱱ ᱡᱚᱦᱚᱜ ᱞᱤᱧ ᱪᱟᱞᱟᱣ ᱠᱟᱱᱟ ᱟᱹᱞᱤᱧ ᱫᱚ, ᱚᱠᱟ ᱦᱚᱸ ᱵᱟᱹᱞᱤᱧ ᱟᱲᱟᱜᱮᱜᱼᱟ᱾ ᱥᱮᱛᱟᱜ ᱠᱷᱟᱱ ᱞᱤᱧ ᱥᱮᱴᱮᱨᱚᱜ ᱠᱟᱱᱟ᱾ ᱪᱮᱫ ᱞᱮᱠᱟ ᱡᱚᱢ ᱧᱩ ᱠᱚ ᱪᱮᱫ ᱞᱮᱠᱟ ᱠᱚ ᱮᱢᱟᱣ ᱠᱟᱱᱟ, ᱪᱮᱫ ᱞᱮᱠᱟ ᱵᱟᱝᱟ, ᱚᱱᱟ ᱠᱚ ᱪᱮᱫ ᱞᱮᱠᱟᱱᱟ, ᱚᱱᱠᱟᱱᱟᱜ ᱨᱚᱲ ᱨᱚᱯᱚᱲ ᱪᱮᱫ ᱞᱮᱠᱟ? ᱦᱚᱸ, ᱪᱟᱹᱞᱩ ᱟᱠᱟᱱᱟ᱾ ᱡᱚᱢ ᱧᱩ ᱠᱚᱫᱚ ᱚᱱᱠᱟ ᱫᱚ ᱠᱷᱟᱹᱞᱤ ᱯᱨᱚᱛᱷᱚᱢ ᱦᱤᱞᱳᱜ ᱡᱟᱦᱟᱸ ᱠᱚ ᱤᱫᱤ ᱠᱮᱫ ᱠᱚᱣᱟ ᱩᱱ ᱡᱚᱦᱚᱜ ᱠᱷᱟᱹᱞᱤ ᱱᱟᱥᱮᱱᱟᱜ ᱠᱷᱟᱹᱞᱤ ᱤᱭᱟᱹ ᱧᱚᱜ ᱮᱱᱟ, ᱵᱟᱫ ᱵᱟᱹᱠᱤ ᱫᱚ ᱚᱱᱟ ᱫᱤᱱ ᱫᱚ ᱴᱷᱤᱠ ᱫᱷᱟᱨᱟ ᱜᱮ ᱠᱚ ᱢᱮᱱ ᱤᱫᱤ ᱠᱮᱜᱼᱟ᱾ ᱜᱤᱫᱽᱨᱟᱹ ᱯᱤᱫᱽᱨᱟᱹ ᱠᱚ? ᱜᱤᱫᱽᱨᱟᱹ ᱯᱤᱫᱽᱨᱟᱹ ᱚᱲᱟᱜ ᱨᱮ ᱢᱮᱱᱟᱜ ᱠᱚᱣᱟ᱾ ᱜᱤᱫᱽᱨᱟᱹ ᱫᱚ ᱱᱟᱦᱟᱜ ᱦᱩᱰᱤᱧ ᱦᱩᱰᱤᱧ ᱜᱮᱭᱟ ᱠᱚ ᱛᱟᱹᱞᱤᱧ, ᱟᱫᱚ ᱮᱱᱨᱮᱦᱚᱸ ᱢᱟᱢᱚ ᱚᱲᱟᱜ ᱨᱤᱧ ᱴᱷᱟᱶ ᱟᱠᱟᱫ ᱠᱚᱣᱟ ᱩᱱᱠᱩ ᱜᱤᱫᱽᱨᱟᱹ ᱠᱚᱫᱚ ᱱᱟᱦᱟᱜ᱾ ᱚᱸᱰᱮ ᱠᱚ ᱛᱟᱦᱮᱱ ᱢᱟ, ᱪᱤᱠᱟᱹᱛᱮ ᱱᱚᱰᱮ ᱢᱟ ᱟᱹᱞᱤᱧ ᱢᱟ ᱫᱤᱱ ᱦᱤᱞᱳᱜ ᱫᱟᱹᱲ ᱫᱟᱹᱲ ᱛᱮᱞᱤᱧ ᱛᱟᱦᱮᱱ ᱠᱟᱱᱟ᱾ ᱱᱚᱰᱮ ᱢᱟ ᱮᱨᱟ ᱛᱟᱹᱞᱤᱧ ᱱᱚᱰᱮ ᱡᱚᱦᱚᱨ ᱨᱮ ᱢᱮᱱᱟᱭᱟ, ᱚᱱᱟ ᱦᱤᱥᱟᱹᱵ ᱛᱮ ᱟᱹᱰᱤ ᱜᱟᱱ᱾ ᱛᱤᱱᱟᱹᱜ ᱦᱚᱲ, ᱛᱤᱱᱟᱹᱜ ᱥᱟᱸᱜᱮ ᱯᱮ ᱦᱮᱡ ᱟᱠᱟᱱᱟ ᱟᱯᱮ ᱡᱟᱦᱟᱸ ᱞᱮᱠᱟ? ᱟᱞᱮ ᱠᱷᱚᱡ ᱫᱚ ᱚᱱᱠᱟ ᱫᱚ ᱟᱹᱰᱤ ᱥᱟᱸᱜᱮ ᱟᱹᱛᱩ ᱡᱟᱠ ᱞᱮ ᱦᱮᱡ ᱟᱠᱟᱱᱟ, ᱚᱲᱟᱜ ᱡᱟᱠ ᱞᱮ ᱦᱮᱡ ᱟᱠᱟᱱᱟ ᱚᱱᱠᱟᱱᱟᱜ᱾ ᱦᱳᱭ, ᱦᱳᱭ, ᱡᱚᱛᱚ ᱞᱮ ᱦᱮᱡ ᱟᱠᱟᱱᱟ, ᱦᱳᱭ᱾ ᱮᱠᱟᱞ᱾ ᱟᱹᱵᱤᱱᱟᱜ ᱚᱲᱟᱜ ᱫᱚ ᱜᱚᱢᱠᱮ? ᱟᱹᱞᱤᱧ ᱫᱚ ᱵᱤᱧᱡᱷᱩᱣᱟᱹ᱾ ᱵᱤᱧᱡᱷᱩᱣᱟᱹ᱾ ᱵᱤᱧᱡᱷᱩᱣᱟᱹ ᱨᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱢᱮᱱᱛᱮ ᱦᱚᱲ ᱠᱚ ᱞᱟᱹᱭᱮᱫᱼᱟ, ᱢᱟᱱᱮ ᱵᱤᱧᱡᱷᱩᱣᱟᱹ ᱨᱮ ᱡᱟᱦᱟᱱᱟᱜ ᱢᱩᱥᱚᱞᱢᱟᱱ ᱠᱚᱲᱟ ᱪᱮᱫ ᱞᱮᱠᱟ ᱡᱟᱦᱟᱸ ᱚᱱᱠᱟ ᱠᱚ ᱞᱟᱹᱭᱮᱫᱼᱟ᱾ ᱦᱳᱭ, ᱚᱱᱠᱟ ᱜᱮᱠᱚ ᱞᱟᱹᱭᱮᱫᱼᱟ᱾ ᱛᱤᱱᱟᱹᱜ ᱥᱟᱸᱜᱮ ᱢᱮᱱᱟᱜ ᱠᱚᱣᱟ ᱵᱤᱧᱡᱷᱩᱣᱟᱹ ᱨᱮ ᱢᱩᱥᱚᱞᱢᱟᱱ? ᱢᱩᱥᱚᱞᱢᱟᱱ ᱚᱱᱠᱟ ᱫᱚᱠᱚ ᱥᱟᱸᱜᱮ ᱧᱚᱜ ᱜᱮᱭᱟ᱾ ᱥᱟᱱᱛᱟᱲ ᱯᱮ ᱰᱷᱮᱨᱟ ᱥᱮ ᱢᱩᱥᱚᱞᱢᱟᱱ ᱠᱚ ᱰᱷᱮᱨᱟ? ᱢᱩᱥᱚᱞᱢᱟᱱ ᱠᱚ ᱰᱷᱮᱨᱟ, ᱥᱟᱱᱛᱟᱲ ᱫᱚᱞᱮ ᱠᱚᱢ ᱧᱚᱜᱼᱟ᱾ ᱟᱯᱮ ᱚᱱᱟ ᱟᱠᱷᱮ ᱯᱟᱠᱷᱮ ᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ ᱥᱮ ᱟᱹᱰᱤ ᱢᱟᱲᱟᱝ ᱨᱮᱦᱚᱸ ᱱᱚᱝᱠᱟ ᱧᱮᱞ ᱧᱟᱢᱚᱜ ᱠᱟᱱᱟ, ᱢᱩᱥᱚᱞᱢᱟᱱ ᱠᱚ ᱟᱯᱮᱨᱮᱱ ᱢᱮᱨᱚᱢ ᱠᱚ ᱥᱩᱠᱨᱤ ᱠᱚ ᱱᱚᱝᱠᱟ, ᱢᱟᱱᱮ ᱢᱮᱨᱚᱢ ᱠᱚ ᱰᱟᱹᱝᱨᱤ ᱠᱚ ᱱᱚᱝᱠᱟ ᱠᱩᱢᱵᱽᱲᱩ ᱨᱮᱱᱟᱜ ᱪᱤᱛᱟᱹᱨ ᱱᱚᱝᱠᱟ ᱟᱸᱡᱚᱢᱚᱜ ᱠᱟᱱᱟ? ᱵᱟᱝᱟ, ᱚᱱᱟ ᱟᱞᱮ ᱟᱹᱛᱩ ᱨᱮᱫᱚ ᱚᱱᱠᱟ ᱫᱚ ᱵᱟᱭ ᱦᱩᱭᱩᱜ ᱠᱟᱱᱟ, ᱚᱱᱠᱟ ᱫᱚ ᱟᱦᱨᱮ ᱵᱟᱦᱨᱮ ᱫᱚᱠᱚ ᱠᱚᱨᱟᱣᱮᱫ ᱜᱮᱭᱟ᱾ ᱚᱱᱮ ᱠᱚ ᱢᱩᱥᱚᱞᱢᱟᱱ᱾ ᱢᱩᱥᱚᱞᱢᱟᱱ᱾ ᱪᱮᱫᱟᱜ ᱵᱟᱯᱮ ᱞᱟᱜᱟ? ᱚᱱᱟ ᱢᱩᱥᱚᱞᱢᱟᱱ ᱱᱚᱣᱟ ᱫᱤᱥᱚᱢ ᱨᱮ ᱵᱟᱝ ᱠᱟᱱᱟ, ᱵᱟᱯᱮ ᱞᱟᱜᱟ? ᱡᱤᱱᱤᱥ ᱦᱩᱭᱩᱜ ᱠᱟᱱᱟ, ᱟᱞᱮ ᱥᱟᱱᱛᱟᱲ ᱞᱮ ᱠᱟᱹᱴᱤᱡ ᱞᱮ ᱠᱚᱢ ᱫᱷᱟᱨᱟ, ᱤᱱᱟᱹ ᱠᱷᱟᱱ ᱟᱞᱮ ᱩᱱᱠᱩ ᱵᱟᱞᱮ ᱫᱟᱲᱮᱭᱟᱠᱚ ᱠᱟᱱᱟ᱾ ᱡᱟᱦᱟᱸᱭ ᱚᱸᱰᱮᱱᱤᱡ ᱢᱩᱥᱚᱞᱢᱟᱱ ᱢᱮᱱᱟᱭᱟ, ᱢᱮᱱᱠᱷᱟᱱ ᱩᱱᱠᱩᱣᱟᱜ ᱚᱲᱟᱜ ᱫᱩᱣᱟᱹᱨ ᱦᱚᱸᱯᱮ ᱟᱛᱟᱨ ᱟᱠᱟᱫᱼᱟ ᱢᱮᱱᱛᱮ ᱱᱤᱛᱚᱜ ᱯᱩᱞᱤᱥ ᱯᱨᱚᱥᱟᱥᱚᱱ ᱜᱮ, ᱱᱚᱣᱟ ᱛᱤᱱᱟᱹᱜ ᱥᱟᱹᱨᱤ, ᱛᱤᱱᱟᱹᱜ ᱮᱲᱮ ᱠᱟᱛᱷᱟ? ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱥᱟᱹᱨᱤ ᱜᱮ ᱟᱠᱚᱣᱟᱜ ᱚᱲᱟᱜ ᱟᱛᱟᱨ ᱟᱠᱟᱱᱟ ᱢᱮᱱᱛᱮ ᱠᱚ ᱞᱟᱹᱭᱮᱫᱼᱟ᱾ ᱦᱚᱸ, ᱟᱛᱟᱨ ᱟᱠᱟᱱᱟ, ᱟᱛᱟᱨ ᱫᱚ ᱟᱠᱚ ᱱᱤᱡᱮ ᱠᱚ ᱟᱛᱟᱨ ᱟᱠᱟᱫᱼᱟ, ᱟᱞᱮ ᱯᱷᱟᱥᱟᱣ ᱞᱟᱹᱜᱤᱫ ᱠᱚ ᱪᱮᱥᱴᱟ ᱞᱮᱫᱼᱟ᱾ ᱯᱩᱞᱤᱥ ᱚᱸᱰᱮ ᱛᱟᱦᱮᱸ ᱠᱟᱱᱟᱭ, ᱩᱱᱤ ᱦᱚᱸ ᱢᱟᱱᱮ ᱦᱚᱭᱛᱳ ᱯᱩᱞᱤᱥᱟᱜ ᱥᱤᱠᱷᱟᱹᱣ ᱠᱤᱝᱵᱟ ᱟᱠᱚᱣᱟᱜ ᱤᱭᱟᱹ, ᱚᱱᱟ ᱟᱞᱮ ᱠᱚ ᱥᱟᱱᱛᱟᱲ ᱯᱷᱟᱥᱟᱣ ᱞᱟᱹᱜᱤᱫ ᱠᱚ ᱪᱮᱥᱴᱟ ᱞᱮᱫᱼᱟ᱾ ᱜᱮᱥ ᱠᱚ ᱡᱩᱞ ᱦᱚᱴᱚ ᱠᱟᱛᱮᱫ, ᱢᱟᱱᱮ ᱚᱲᱟᱜ ᱠᱚ ᱠᱩᱞᱩᱯ ᱞᱮᱫ ᱛᱟᱦᱮᱱᱟ, ᱚᱱᱟ ᱴᱟᱰᱮ ᱡᱷᱤᱡ ᱠᱟᱛᱮᱫ ᱛᱟᱨᱯᱚᱨᱮ ᱧᱮᱞᱟ ᱡᱩᱞᱩᱜ ᱠᱟᱱᱟ ᱤᱭᱟᱹ ᱜᱮᱥ᱾ ᱢᱟᱱᱮ ᱤᱱᱵᱷᱮᱥᱴᱤᱜᱮᱥᱚᱱ ᱦᱩᱭ ᱠᱟᱱᱟ ᱥᱮ ᱵᱟᱝ? ᱢᱮᱱᱫᱚ ᱚᱸᱰᱮ ᱛᱚᱫᱚᱱᱛᱚ ᱦᱩᱭ ᱠᱟᱱᱟ ᱥᱮ ᱵᱟᱝᱟ? ᱪᱮᱫ ᱞᱮᱠᱟᱱᱟᱜ ᱚᱱᱠᱟ ᱟᱯᱰᱮᱴ ᱚᱸᱰᱮ ᱢᱮᱱᱟᱜᱼᱟ? ᱚᱱᱠᱟ ᱢᱟ ᱱᱟᱦᱟᱜ ᱟᱹᱞᱤᱧ ᱵᱟᱹᱞᱤᱧ ᱢᱮᱱ ᱫᱟᱲᱮ ᱜᱚᱫᱟᱜ ᱠᱟᱱᱟ ᱠᱚ᱾ ᱛᱤᱱᱟᱹᱜ ᱦᱚᱲ ᱱᱚᱰᱮ ᱢᱮᱱᱟᱜ ᱯᱮᱭᱟ? ᱡᱟᱦᱟᱸ ᱞᱮᱠᱟ, ᱪᱮᱫ ᱞᱮᱠᱟ ᱟᱯᱮ ᱴᱚᱞᱟ ᱨᱮᱱ ᱛᱤᱱᱟᱹᱜ ᱦᱚᱲ ᱱᱚᱰᱮ ᱢᱮᱱᱟᱜ ᱯᱮᱭᱟ? ᱚᱠᱚᱭ ᱠᱚᱵᱤᱱ ᱧᱮᱞ ᱧᱟᱢᱮᱫ ᱠᱚᱣᱟ ᱱᱚᱰᱮ? ᱢᱮᱱᱟᱜ ᱠᱚᱣᱟ ᱚᱱᱠᱟ ᱫᱚ᱾ ᱚᱠᱚᱭ ᱠᱚ ᱢᱮᱱᱟᱜ ᱠᱚᱣᱟ ᱚᱱᱠᱟ ᱱᱚᱰᱮ ᱱᱚᱣᱟ ᱮᱨᱤᱭᱟ ᱨᱮ? ᱚᱠᱚᱭ ᱠᱚ ᱚᱱᱠᱟ ᱢᱮᱱᱟᱜ ᱠᱚᱣᱟ ᱥᱮ ᱠᱩᱲᱤ ᱦᱚᱯᱚᱱ ᱠᱚ ᱚᱠᱚᱭ ᱢᱮᱱᱟᱜ ᱠᱚᱣᱟ ᱚᱱᱠᱟ ᱡᱮ ᱱᱚᱰᱮ ᱠᱚ ᱞᱟᱹᱭ ᱫᱟᱲᱮᱭᱟᱜᱼᱟ ᱚᱱᱠᱟ? ᱚᱱᱠᱟ ᱢᱟ ᱱᱚᱰᱮ ᱥᱩᱨ ᱨᱮᱢᱟ ᱚᱱᱠᱟ ᱵᱟᱹᱞᱤᱧ ᱧᱮᱞᱮᱫ ᱠᱚᱣᱟ᱾ ᱦᱮᱡ ᱫᱚᱠᱚ ᱦᱮᱡ ᱟᱠᱟᱱᱟ, ᱦᱟᱱᱛᱮ ᱱᱟᱛᱮ ᱟᱠᱟᱱᱟ ᱠᱚ᱾ ᱚ, ᱪᱮᱫ ᱞᱮᱠᱟ ᱟᱯᱮ ᱴᱚᱞᱟ ᱨᱮ ᱛᱤᱱᱟᱹᱜ ᱦᱚᱲ ᱠᱚ ᱟᱨᱮᱥᱴ ᱠᱟᱱᱟ? ᱛᱤᱱᱟᱹᱜ, ᱢᱚᱬᱮ ᱛᱩᱨᱩᱭ ᱦᱚᱲ ᱠᱚ ᱟᱨᱮᱥᱴ ᱟᱠᱟᱱᱟ᱾ ᱟᱹᱞᱤᱧᱤᱡ ᱦᱤᱞᱤ ᱦᱚᱲ ᱢᱮᱱᱟᱜ ᱠᱤᱱᱟ ᱵᱟᱨᱭᱟ, ᱯᱩᱛᱨᱟᱹ ᱦᱚᱲ ᱢᱤᱫᱴᱤᱡ ᱢᱮᱱᱟᱭᱟ᱾ ᱚᱠᱟ ᱴᱚᱞᱟ ᱠᱷᱚᱱᱟᱜ ᱠᱚ ᱟᱨᱮᱥᱴ ᱠᱟᱱᱟ? ᱯᱟᱲᱟ ᱴᱚᱞᱟ ᱥᱮᱫ ᱠᱷᱚᱱ ᱦᱚᱸ, ᱦᱟᱱᱮ ᱞᱟᱛᱟᱨ ᱴᱚᱞᱟ, ᱪᱮᱛᱟᱱ ᱴᱚᱞᱟ, ᱟᱞᱮ ᱴᱚᱞᱟ, ᱵᱤᱧᱡᱩᱣᱟᱹ, ᱤᱪᱟᱹᱜ ᱜᱷᱩᱴᱩ, ᱟᱞᱮ ᱚᱱᱟ ᱪᱟᱨᱴᱤ ᱢᱮᱱᱟᱜᱼᱟ ᱴᱚᱞᱟ, ᱚᱱᱟ ᱥᱮᱫ ᱠᱷᱚᱱ ᱦᱚᱸᱠᱚ ᱟᱨᱮᱥᱴ ᱠᱚ ᱟᱨᱮᱥᱴ ᱠᱟᱱᱟ, ᱩᱱᱠᱩ ᱠᱚᱣᱟᱜ ᱥᱛᱷᱤᱛᱤ ᱫᱚ ᱪᱮᱫ ᱞᱮᱠᱟ ᱢᱮᱱᱟᱜᱼᱟ? ᱩᱱᱠᱩᱣᱟᱜ ᱥᱛᱷᱤᱛᱤ ᱠᱚ ᱠᱷᱟᱨᱟᱯ ᱜᱮ ᱢᱮᱱᱟᱜᱼᱟ᱾ ᱤᱧ ᱫᱟᱫᱟ ᱦᱚᱲᱮ ᱫᱟᱠᱟ ᱵᱟᱲᱟᱭᱮᱫᱼᱟ, ᱜᱤᱫᱽᱨᱟᱹ ᱠᱚ ᱢᱮᱱᱟᱜ ᱠᱚᱣᱟ᱾ ᱛᱤᱱ ᱠᱟᱹᱴᱤᱡ ᱠᱟᱹᱴᱤᱡ ᱜᱤᱫᱽᱨᱟᱹ? ᱱᱤᱱᱟᱹᱜ ᱢᱟᱨᱟᱝ ᱠᱚ, ᱱᱤᱱᱟᱹᱜ ᱢᱟᱨᱟᱝ ᱠᱚ᱾ ᱢᱟᱱᱮ 8 ᱵᱚᱪᱷᱚᱨ, 9 ᱵᱚᱪᱷᱚᱨ ᱜᱤᱫᱽᱨᱟᱹ? ᱦᱳᱭ, ᱟᱨ ᱢᱤᱫᱴᱮᱱ ᱱᱤᱱᱟᱹᱜ ᱢᱟᱨᱟᱝ ᱢᱮᱱᱟᱭᱟ, 2 ᱠᱤᱞᱳ᱾ ᱥᱛᱷᱤᱛᱤ ᱯᱩᱨᱟᱹ ᱠᱷᱟᱨᱟᱯ ᱜᱮᱭᱟ᱾ ᱴᱳᱴᱟᱞ ᱛᱤᱱᱟᱹᱜ ᱜᱚᱴᱟᱝ ᱴᱚᱞᱟ ᱠᱷᱚᱱᱟᱜ ᱛᱮᱦᱮᱧ ᱠᱚ ᱟᱨᱮᱥᱴ ᱠᱟᱱᱟ ᱜᱚᱢᱠᱮ? ᱯᱮᱭᱟ ᱴᱚᱞᱟ ᱠᱷᱚᱡ, ᱢᱤᱫᱴᱤᱡ ᱦᱩᱭᱱᱟ ᱯᱟᱲᱟ ᱴᱚᱞᱟ᱾ ᱯᱟᱲᱟ ᱴᱚᱞᱟ ᱠᱷᱚᱱᱟᱜ ᱛᱤᱱᱟᱹᱜ? ᱯᱟᱲᱟ ᱴᱚᱞᱟ ᱠᱷᱚᱡ ᱯᱟᱸᱪ ᱪᱷᱚᱴᱤ᱾ ᱚᱱᱟ ᱛᱟᱭᱚᱢ ᱴᱳᱴᱟᱞ ᱦᱩᱭᱱᱟ ᱠᱚ 27ᱴᱤ ᱠᱩᱲᱤ ᱟᱨ ᱥᱟᱛᱴᱤ ᱠᱚᱲᱟ ᱱᱟᱦᱟᱜ, ᱦᱮᱸ ᱪᱮ? ᱟᱫᱚ ᱯᱮᱭᱟ ᱯᱩᱱᱭᱟᱹ ᱟᱹᱛᱩ ᱨᱮ ᱢᱮᱥᱟᱢᱤᱥᱤ ᱢᱮᱱᱟᱜ ᱠᱚᱣᱟ, ᱱᱤᱱᱟᱹᱜ ᱜᱮ ᱱᱟᱦᱟᱜ᱾ ᱱᱚᱣᱟ ᱡᱮ ᱠᱚ ᱟᱨᱮᱥᱴ ᱮᱱᱟ, ᱛᱤᱱ ᱚᱠᱛᱚ ᱨᱮ ᱱᱚᱝᱠᱟ ᱠᱚ ᱟᱨᱮᱥᱴ ᱮᱱᱟ? ᱢᱮᱱᱫᱚ ᱚᱠᱛᱚ ᱪᱮᱫ ᱞᱮᱠᱟ ᱛᱟᱦᱮᱸ ᱞᱮᱱ ᱛᱟᱦᱮᱸᱫ, ᱛᱤᱱ ᱨᱮᱠᱚ ᱟᱨᱮᱥᱴ ᱠᱮᱫ ᱠᱚᱣᱟ? ᱟᱫᱚ ᱱᱚᱣᱟ ᱤᱭᱟᱹ ᱟᱵᱚ ᱪᱟᱵᱟ ᱵᱟᱲᱟ ᱠᱟᱛᱮᱫ, ᱥᱴᱨᱟᱭᱤᱠ ᱪᱟᱵᱟ ᱵᱟᱲᱟ ᱠᱟᱛᱮᱫ, ᱡᱮ ᱡᱟᱦᱟᱨ ᱵᱚᱱ ᱚᱲᱟᱜ ᱵᱚᱱ ᱪᱟᱞᱟᱜ ᱠᱟᱱ ᱛᱟᱦᱮᱸᱫ, ᱜᱟᱹᱰᱤ ᱵᱟᱞᱟ ᱢᱟ ᱜᱟᱹᱰᱤ ᱛᱮᱠᱚ ᱪᱟᱞᱟᱣᱮᱱᱟ, ᱩᱱᱠᱩ ᱫᱚ ᱛᱟᱲᱟᱢ ᱛᱮᱠᱚ ᱦᱤᱡᱩᱜ ᱠᱟᱱ ᱛᱟᱦᱮᱸᱫ, ᱱᱩᱠᱩ ᱫᱚ ᱛᱟᱭᱱᱚᱢ ᱥᱮᱫ ᱛᱮᱠᱚ ᱮᱠᱫᱚᱢ ᱠᱚ ᱫᱟᱞ ᱫᱟᱞ ᱠᱟᱛᱮ ᱠᱚ ᱠᱷᱟᱹᱲ ᱠᱮᱫ ᱠᱚᱣᱟ ᱜᱟᱹᱰᱤ ᱨᱮ, ᱠᱩᱲᱤ ᱠᱚ ᱦᱚᱸ᱾ ᱪᱮᱫ ᱛᱮᱠᱚ ᱨᱩᱣᱟᱹᱲ ᱠᱟᱱ? ᱛᱟᱲᱟᱢ ᱛᱮ ᱜᱚᱢᱠᱮ᱾ ᱦᱚᱸ, ᱜᱟᱹᱰᱤ ᱵᱟᱞᱟ ᱢᱟᱠᱚ ᱥᱮᱴᱮᱨ ᱮᱱᱟ ᱡᱟᱭᱜᱟ ᱨᱮ᱾ ᱛᱤᱱᱟᱹᱜ ᱦᱚᱲ ᱴᱳᱴᱟᱞ ᱠᱚ ᱟᱨᱮᱥᱴ ᱞᱮᱫ ᱠᱚ ᱛᱟᱦᱮᱸᱫ? 34, 34, 27 ᱠᱩᱲᱤ᱾ ᱩᱱ ᱡᱚᱠᱷᱟᱡ ᱛᱤᱱᱟᱹᱜ ᱠᱚ ᱟᱨᱮᱥᱴ ᱞᱮᱫ ᱠᱚᱣᱟ, ᱛᱤᱱᱟᱹᱜ ᱠᱚ ᱟᱲᱟᱜ ᱠᱮᱫ ᱠᱚᱣᱟ ᱟᱨ ᱛᱤᱱᱟᱹᱜ ᱫᱚᱠᱚ ᱚ ᱦᱚᱸ, ᱩᱱ ᱡᱚᱦᱚᱜ ᱫᱚ 42 ᱠᱚ ᱤᱭᱟᱹ ᱞᱮᱫ ᱠᱚᱣᱟ᱾ ᱯᱟᱸᱪ ᱪᱷᱚᱴᱤ ᱫᱚᱠᱚ ᱟᱲᱟᱜ ᱠᱮᱫ ᱠᱚᱣᱟ, ᱦᱟᱲᱟᱢ ᱦᱟᱲᱟᱢ ᱫᱷᱟᱨᱟ ᱟᱨ ᱵᱩᱲᱦᱤ ᱵᱩᱲᱦᱤ ᱫᱷᱟᱨᱟ ᱠᱚ ᱟᱲᱟᱜ ᱠᱮᱫ ᱠᱚᱣᱟ᱾ ᱡᱟᱦᱟᱸᱭ ᱫᱚ ᱠᱟᱹᱴᱤᱡ ᱩᱢᱮᱨ ᱠᱷᱚᱡ ᱠᱟᱹᱴᱤᱡ ᱵᱤᱥᱛᱤ ᱡᱟᱦᱟᱸᱭ ᱢᱮᱱᱟᱜ ᱠᱚᱣᱟ, ᱩᱱᱠᱩ ᱫᱚᱠᱚ ᱟᱲᱟᱜ ᱠᱮᱫ ᱠᱚᱣᱟ ᱟᱨ ᱠᱟᱹᱴᱤᱡ ᱠᱟᱹᱴᱤᱡ ᱫᱚᱠᱚ ᱫᱚᱦᱚ ᱟᱠᱟᱫ ᱠᱚᱜᱮᱭᱟ᱾ ᱯᱩᱞᱤᱥ ᱱᱚᱣᱟ ᱫᱚ ᱜᱚᱭᱱᱫᱟᱜᱤᱨᱤ ᱞᱮᱠᱟᱱᱟᱜ ᱠᱟᱹᱢᱤ ᱠᱮᱜᱼᱟ ᱥᱮ ᱟᱨ ᱪᱮᱫ ᱞᱮᱠᱟᱱᱟᱜ ᱠᱟᱹᱢᱤ ᱠᱮᱜᱼᱟ? ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱯᱩᱞᱤᱥ ᱱᱚᱣᱟ ᱫᱚ ᱯᱩᱨᱟᱹ ᱫᱟᱫᱟᱜᱤᱨᱤ ᱜᱮ᱾ ᱱᱩᱠᱩ ᱫᱚ ᱟᱠᱚ ᱢᱟᱲᱟᱝ ᱠᱚ ᱫᱟᱞ ᱠᱚ ᱮᱦᱚᱵ ᱠᱮᱜᱼᱟ᱾ ᱚᱱᱟ ᱫᱚ ᱟᱞᱮ ᱵᱟᱫᱽᱫᱷᱚ ᱛᱮ, ᱢᱟᱱᱮ ᱟᱞᱮᱭᱟᱜ ᱡᱟᱱ ᱵᱟᱧᱪᱟᱣ ᱞᱟᱹᱜᱤᱫ ᱟᱞᱮ ᱡᱟᱦᱟᱸ ᱛᱤᱱᱟᱹᱜ ᱫᱟᱞ ᱠᱚ ᱮᱦᱚᱵ, ᱚᱸᱰᱮ ᱵᱤᱱ ᱛᱟᱦᱮᱸ ᱞᱮᱱᱟ ᱟᱹᱵᱤᱱ? ᱦᱳᱭ, ᱟᱹᱞᱤᱧ ᱞᱤᱧ ᱛᱟᱦᱮᱸ ᱞᱮᱱᱟ᱾ ᱪᱮᱫ ᱞᱮᱠᱟ ᱚᱱᱟ ᱥᱛᱷᱤᱛᱤ ᱪᱮᱫ ᱞᱮᱠᱟ ᱛᱟᱦᱮᱸ ᱞᱮᱱᱟ? ᱪᱮᱫ ᱞᱮᱠᱟᱛᱮ ᱫᱟᱫᱟᱞ ᱮᱛᱚᱦᱚᱵ ᱮᱱᱟ? ᱪᱮᱫ ᱞᱮᱠᱟ? ᱵᱟᱯᱨᱮ, ᱩᱱᱠᱩ ᱢᱟᱲᱟᱝ ᱟᱞᱮ ᱵᱟᱨᱭᱟ ᱯᱮᱭᱟ ᱠᱚᱲᱟ ᱠᱚ ᱫᱟᱞ ᱠᱚ ᱮᱦᱚᱵ ᱠᱮᱜᱼᱟ ᱮᱠᱫᱚᱢ, ᱥᱟᱛ ᱟᱴᱴᱤ ᱯᱩᱞᱤᱥ ᱫᱟᱜ᱾ ᱮᱛᱚᱦᱚᱵ ᱫᱚ ᱪᱮᱫ ᱨᱮ ᱛᱟᱦᱮᱸ ᱞᱮᱱ? ᱮᱛᱚᱦᱚᱵ ᱫᱚ ᱚᱱᱠᱟ ᱜᱮ ᱨᱚᱲ ᱢᱮᱱᱟ ᱠᱚ, "ᱟᱯᱮ ᱚᱲᱟᱜ ᱪᱟᱞᱟᱜ ᱯᱮ", ᱟᱞᱮ ᱢᱮᱱᱟ, "ᱵᱟᱞᱮ ᱪᱟᱞᱟᱜᱼᱟ ᱟᱞᱮ᱾" ᱚᱱᱛᱮ ᱥᱟᱵ ᱠᱟᱛᱮ ᱫᱟᱫᱟᱞ ᱠᱚ ᱮᱦᱚᱵ ᱠᱮᱜᱼᱟ ᱮᱠᱫᱚᱢ, ᱞᱟᱹᱴᱩ ᱞᱟᱹᱴᱩ ᱦᱩᱰᱤᱧ ᱦᱩᱰᱤᱧ ᱠᱚᱲᱟ ᱜᱤᱫᱽᱨᱟᱹ ᱠᱚ ᱛᱟᱦᱮᱸ ᱞᱮᱱ ᱫᱚ ᱢᱟᱲᱟᱝ ᱨᱮ, ᱟᱞᱮ ᱢᱟ ᱛᱟᱭᱱᱚᱢ ᱨᱮᱞᱮ ᱛᱟᱦᱮᱸ ᱞᱮᱱᱟ, ᱢᱟᱲᱟᱝ ᱨᱮᱱ ᱜᱤᱫᱽᱨᱟᱹ ᱠᱚ ᱛᱟᱦᱮᱸ ᱞᱮᱱᱟ ᱯᱮᱭᱟ ᱯᱩᱱᱭᱟᱹ, ᱩᱱᱠᱩ ᱥᱟᱵ ᱠᱟᱛᱮ ᱠᱚ ᱫᱟᱫᱟᱞ ᱠᱚ ᱮᱦᱚᱵ ᱠᱮᱜᱼᱟ᱾ ᱫᱟᱫᱟᱞ ᱠᱚ ᱮᱦᱚᱵ ᱠᱮᱫ ᱠᱷᱟᱱ ᱟᱞᱮ ᱨᱮᱱ ᱠᱩᱲᱤ ᱠᱚᱠᱚ ᱨᱟᱹᱜᱤᱭᱮᱱᱟ, ᱠᱚᱲᱟ ᱠᱚᱦᱚᱸ ᱠᱚ ᱨᱟᱹᱜᱤᱭᱮᱱᱟ, ᱟᱹᱰᱤ ᱟᱹᱰᱤ ᱥᱟᱸᱜᱮ ᱠᱚ ᱛᱟᱦᱮᱸ ᱞᱮᱱ ᱫᱚ᱾ ᱚᱱᱟ ᱛᱟᱭᱚᱢ ᱡᱮ ᱡᱟᱨ ᱦᱟᱯᱟ ᱠᱚᱛᱮ ᱫᱟᱞ ᱞᱮ ᱮᱦᱚᱵ ᱠᱮᱜᱼᱟ᱾ ᱢᱮᱱᱠᱷᱟᱱ ᱦᱟᱱᱠᱩ ᱠᱚ ᱢᱮᱱᱠᱷᱟᱱ ᱠᱚ ᱫᱟᱹᱲ ᱠᱮᱫᱟ ᱠᱚ, ᱦᱟᱱᱛᱮ ᱱᱟᱛᱮ ᱠᱚ ᱫᱟᱹᱲᱮᱜᱼᱟ᱾ ᱚᱱᱟ ᱛᱟᱭᱚᱢ ᱴᱳᱴᱟᱞ ᱯᱩᱞᱤᱥ ᱛᱤᱱᱟᱹᱜ ᱦᱚᱲ ᱠᱚ ᱛᱟᱦᱮᱸ ᱞᱮᱱᱟ? ᱯᱩᱞᱤᱥ ᱫᱚᱠᱚ ᱛᱟᱦᱮᱸ ᱞᱮᱱᱟ 22-23ᱴᱤ ᱠᱟᱹᱨᱤᱵ᱾ ᱫᱟᱫᱟᱞ ᱮᱛᱚᱦᱚᱵ ᱨᱮᱭᱟᱜ ᱠᱟᱨᱚᱱ ᱪᱮᱫ, ᱚᱱᱠᱟ ᱪᱮᱫ ᱛᱟᱦᱮᱸ ᱞᱮᱱᱟ? ᱠᱟᱨᱚᱱ ᱫᱚ ᱩᱱᱠᱩ ᱠᱚ ᱢᱮᱱᱟ, "ᱟᱯᱮ ᱱᱚᱣᱟ ᱥᱴᱨᱟᱭᱤᱠ ᱪᱟᱵᱟᱭ ᱯᱮ᱾" ᱢᱮᱱᱠᱷᱟᱱ ᱱᱩᱠᱩ ᱯᱩᱞᱤᱥ ᱫᱚ ᱚᱠᱟ ᱨᱮᱱ ᱠᱚ ᱛᱟᱦᱮᱸ ᱞᱮᱱᱟ? ᱥᱮ ᱚᱱᱟ ᱵᱚᱦᱚᱲᱫᱟ ᱨᱮᱱ ᱠᱚ ᱛᱟᱦᱮᱸ ᱞᱮᱱᱟ ᱥᱮ ᱟᱨ ᱱᱚᱣᱟ ᱡᱟᱦᱟᱸ ᱮᱴᱟᱜ ᱛᱷᱟᱱᱟ ᱨᱮᱱ ᱠᱚ? ᱢᱮᱥᱟᱢᱤᱥᱤ ᱠᱚ ᱛᱟᱦᱮᱸ, ᱪᱤᱠᱟᱹᱛᱮ ᱠᱩᱞᱤ ᱦᱚᱸ ᱵᱟᱞᱮ ᱠᱩᱞᱤ ᱟᱠᱟᱫ ᱠᱚᱣᱟ, ᱟᱯᱮ ᱨᱮᱱ ᱚᱠᱟ ᱨᱮᱱ ᱠᱟᱱᱟ ᱯᱮ ᱢᱮᱱᱛᱮ, ᱦᱮᱸ ᱪᱮ? ᱯᱩᱞᱤᱥ ᱠᱟᱱᱟ ᱠᱚ ᱡᱮᱦᱮᱛᱩ ᱛᱤᱨᱤᱝ ᱛᱷᱟᱱᱟ, ᱵᱟᱠᱷᱟᱡ ᱵᱟᱞᱫᱟ ᱛᱷᱟᱱᱟ, ᱱᱚᱣᱟ ᱥᱩᱨ ᱠᱚᱨᱮ ᱛᱷᱟᱱᱟ ᱜᱮᱠᱚ ᱛᱟᱦᱮᱱᱟ, ᱵᱟᱠᱷᱟᱡ ᱨᱟᱭᱨᱚᱝᱯᱩᱨ ᱛᱷᱟᱱᱟ᱾ ᱯᱩᱭᱞᱩ ᱠᱚᱲᱟ ᱦᱚᱯᱚᱱ ᱪᱮᱛᱟᱱ ᱨᱮ ᱫᱟᱞ ᱯᱟᱲᱟᱣ ᱞᱮᱱᱟ ᱥᱮ ᱠᱩᱲᱤ ᱦᱚᱯᱚᱱ ᱪᱮᱛᱟᱱ ᱨᱮ ᱫᱟᱞ ᱯᱟᱲᱟᱣ ᱞᱮᱱᱟ ᱥᱮ ᱥᱚᱢᱟᱱ? ᱠᱚᱲᱟ, ᱠᱚᱲᱟ, ᱠᱚᱲᱟ᱾ ᱠᱩᱲᱤ ᱫᱚᱠᱚ ᱫᱟᱞ ᱦᱚᱪᱚ ᱞᱮᱱᱟ ᱥᱮ? ᱠᱩᱲᱤ ᱫᱚ ᱵᱟᱠᱚ ᱫᱟᱞ ᱦᱚᱪᱚ ᱞᱮᱱᱟ, ᱩᱱᱠᱩ ᱫᱚ ᱥᱟᱵ ᱠᱟᱛᱮ ᱜᱮᱠᱚ ᱫᱟᱞ ᱦᱚᱪᱚ ᱟᱠᱟᱱᱟ᱾ ᱠᱩᱲᱤ ᱠᱚᱫᱚ ᱥᱟᱵ ᱠᱮᱫ ᱠᱚᱣᱟ ᱟᱨ ᱠᱚ ᱫᱟᱞ ᱠᱮᱫ ᱠᱚᱣᱟ᱾ ᱦᱳᱭ, ᱢᱚᱛᱞᱚᱵ ᱥᱟᱵ ᱠᱟᱛᱮ ᱱᱟᱦᱟᱜ, ᱮᱨᱮᱥᱴ ᱠᱟᱛᱮ ᱱᱟᱦᱟᱜ, ᱩᱱ ᱡᱚᱦᱚᱜ ᱚᱱᱠᱟ ᱟᱸᱡᱚᱢ ᱵᱟᱲᱟ ᱟᱠᱟᱱᱟ, ᱠᱮ ᱫᱟᱞ ᱠᱟᱛᱮ ᱠᱚ ᱦᱚᱸ ᱠᱷᱟᱹᱲ ᱟᱠᱟᱫ ᱠᱚᱣᱟ ᱠᱚ᱾ ᱤᱝᱨᱮᱡᱽ ᱱᱟᱦᱟᱪᱟᱨ ᱠᱷᱚᱱᱟᱜ ᱦᱚᱸ ᱵᱟᱹᱲᱛᱤ᱾ ᱮᱠᱫᱚᱢ ᱵᱟᱹᱲᱛᱤ, ᱟᱨ ᱟᱞᱚᱢ ᱵᱤᱱ ᱢᱮᱱᱟ, ᱢᱮᱱᱛᱮ ᱦᱚᱸ ᱮᱠᱫᱚᱢ ᱢᱮᱫ ᱫᱟᱜ ᱠᱚ ᱡᱚᱨᱚᱜ ᱠᱟᱱᱟ, ᱢᱚᱛᱞᱚᱵ ᱚᱱᱟ ᱡᱟᱦᱟᱸ ᱦᱩᱭ ᱞᱮᱱᱟ ᱚᱱᱟ ᱜᱷᱚᱴᱱᱟ᱾ ᱢᱮᱱᱫᱚ ᱮᱠᱡᱟᱢᱯᱚᱞ ᱵᱚᱱ ᱞᱟᱹᱭᱟ ᱢᱮᱱᱠᱷᱟᱱ ᱫᱚ ᱱᱚᱣᱟ ᱜᱩᱸᱰᱩᱨᱤᱭᱟᱹ ᱜᱷᱚᱴᱚᱱᱟ ᱨᱮᱱᱟᱜ ᱥᱛᱷᱤᱛᱤ ᱥᱮ ᱠᱚᱞᱤᱝᱜᱚ ᱱᱚᱜᱚᱨ ᱨᱮᱱᱟᱜ ᱴᱩ ᱠᱚᱯᱤ, ᱮᱠᱫᱚᱢ ᱜᱩᱸᱰᱩᱨ ᱨᱮᱱᱟᱜ ᱴᱩ ᱠᱚᱯᱤ ᱥᱴᱳᱨᱤ ᱠᱟᱱᱟ ᱱᱚᱣᱟ ᱫᱚ ᱮᱠᱫᱚᱢ᱾ ᱛᱟᱦᱚᱞᱮ ᱠᱷᱟᱱ ᱫᱮᱞᱟ ᱱᱚᱣᱟ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱜᱩᱸᱰᱩᱨᱤᱭᱟᱹ ᱨᱮᱱᱟᱜ ᱥᱮ ᱛᱮᱦᱮᱧ ᱠᱚᱞᱤᱝᱜᱚ ᱱᱚᱜᱚᱨ ᱨᱮᱱᱟᱜ ᱡᱟᱦᱟᱸ 2006 ᱥᱟᱞ ᱨᱮ ᱡᱟᱦᱟᱸ ᱦᱩᱭ ᱞᱮᱱ ᱛᱟᱦᱮᱸᱫ, ᱚᱱᱟ ᱨᱮᱱᱟᱜ ᱠᱚᱯᱤ ᱛᱮᱦᱮᱧ ᱡᱟᱦᱟᱸ ᱞᱮᱠᱟ ᱠᱚᱞᱤᱝᱜᱚ ᱱᱚᱜᱚᱨ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱠᱩᱲᱤ ᱦᱚᱯᱚᱱ ᱠᱚ ᱥᱟᱵ ᱠᱟᱛᱮ ᱡᱟᱦᱟᱸ ᱯᱨᱟᱭᱵᱷᱮᱴ ᱯᱟᱨᱴ ᱠᱚ ᱢᱮᱱᱟᱜ ᱛᱟᱠᱚᱣᱟ, ᱛᱮᱦᱮᱧ ᱠᱚ ᱜᱮᱫ ᱠᱮᱫ ᱛᱟᱠᱚᱣᱟ᱾ ᱢᱮᱱᱠᱷᱟᱱ ᱚᱱᱠᱟ ᱞᱮᱠᱟᱱᱟᱜ ᱜᱮ ᱱᱚᱣᱟ ᱡᱟᱦᱟᱸ ᱱᱚᱰᱮ ᱫᱚ ᱵᱟᱝ, ᱚᱱᱠᱟ ᱵᱟᱝ ᱦᱩᱭ ᱞᱮᱱᱟ, ᱢᱮᱱᱠᱷᱟᱱ ᱚᱱᱠᱟ ᱞᱮᱠᱟᱱᱟᱜ ᱜᱮ ᱥᱛᱷᱤᱛᱤ ᱱᱚᱰᱮ ᱛᱮᱭᱟᱨ ᱞᱮᱱ ᱛᱟᱦᱮᱸᱫ, ᱡᱟᱦᱟᱸ ᱫᱚ ᱵᱚᱦᱚᱲᱫᱟ ᱨᱮ᱾ ᱚᱱᱟ ᱠᱚ ᱥᱟᱶ ᱥᱟᱶᱛᱮ ᱱᱚᱰᱮ ᱵᱚᱱ ᱠᱩᱞᱤ ᱠᱚᱣᱟ, ᱱᱩᱠᱩ ᱚᱠᱟ ᱠᱷᱚᱱᱟᱜ ᱠᱚ ᱦᱮᱡ ᱟᱠᱟᱱᱟ, ᱚᱠᱟ ᱠᱷᱚᱱᱟᱜ ᱵᱟᱝᱟ᱾ ᱪᱮᱫ ᱞᱮᱠᱟ ᱵᱚᱨᱚᱜ ᱠᱟᱱ ᱛᱟᱯᱮ ᱠᱮᱢᱮᱨᱟ ᱧᱮᱞᱛᱮ? ᱚᱠᱟ ᱠᱷᱚᱱᱟᱜ ᱯᱮ ᱦᱮᱡ ᱟᱠᱟᱱᱟ? ᱵᱤᱧᱡᱷᱩᱣᱟᱹ ᱠᱷᱚᱱ᱾ ᱵᱤᱧᱡᱷᱩᱣᱟᱹ? ᱦᱳᱭ᱾ ᱟᱯᱮ ᱴᱚᱞᱟ ᱛᱤᱱᱟᱹᱜ ᱦᱚᱲ ᱠᱚ ᱟᱨᱮᱥᱴ ᱟᱠᱟᱫ? ᱰᱷᱮᱨ ᱜᱮ᱾ ᱛᱤᱱᱟᱹᱜ ᱜᱟᱱ? ᱟᱞᱮ ᱴᱚᱞᱟ ᱨᱮᱱ ᱫᱚ ᱵᱟᱨ ᱦᱚᱲ ᱜᱮ᱾ ᱵᱤᱧᱡᱷᱩᱣᱟᱹ, ᱦᱳᱭ, ᱵᱤᱧᱡᱷᱩᱣᱟᱹ ᱨᱮᱱ ᱫᱚ ᱵᱟᱨ ᱦᱚᱲ ᱜᱮ᱾ ᱠᱚᱲᱟ ᱥᱮ ᱠᱩᱲᱤ? ᱠᱩᱲᱤ ᱢᱤᱫ ᱦᱚᱲ, ᱠᱚᱲᱟ ᱢᱤᱫ ᱦᱚᱲ᱾ ᱠᱚᱲᱟ ᱨᱮ ᱩᱱᱤ ᱠᱚᱲᱟ ᱨᱤᱱ ᱵᱟᱹᱦᱩ ᱠᱚ ᱚᱠᱚᱭ ᱠᱚ ᱦᱮᱡ ᱟᱠᱟᱱᱟ ᱥᱮ ᱵᱟᱝ? ᱩᱱᱤ ᱦᱚᱯᱚᱱ ᱟᱭᱳ ᱦᱚᱲ ᱨᱤᱱ ᱫᱚ ᱦᱚᱯᱚᱱ ᱛᱟᱭ ᱠᱚ ᱦᱮᱡ ᱟᱠᱟᱱᱟ, ᱟᱨ ᱩᱱᱤ ᱟᱨ ᱢᱤᱫᱴᱤᱡ ᱫᱚ ᱰᱟᱺᱜᱩᱣᱟᱹ ᱜᱮᱭᱟᱭ, ᱵᱟᱭ ᱵᱟᱯᱞᱟ ᱟᱠᱟᱱᱟ᱾ ᱚᱞ ᱯᱟᱲᱦᱟᱜ ᱠᱟᱱ ᱛᱟᱦᱮᱸᱫ ᱥᱮ ᱵᱟᱝ? ᱩᱱᱤ ᱫᱚ ᱵᱟᱝ ᱜᱮ, ᱵᱷᱟᱜᱟᱣ ᱟᱠᱟᱱᱟᱭ᱾ ᱮᱱᱠᱷᱟᱱ ᱛᱮᱦᱮᱧᱟᱜ ᱠᱚ ᱟᱲᱟᱜ ᱠᱚᱣᱟ, ᱛᱮᱦᱮᱧ ᱨᱟᱹᱥᱠᱟᱹ ᱨᱮᱱᱟᱜ ᱡᱟᱦᱟᱸ ᱢᱚᱦᱚᱞ ᱱᱚᱰᱮ ᱧᱮᱞᱚᱜ ᱠᱟᱱᱟ, ᱦᱟᱡᱟᱨ ᱦᱟᱡᱟᱨ ᱦᱚᱲ ᱛᱮᱦᱮᱧ, ᱢᱮᱱᱫᱚ ᱢᱚᱬᱮ ᱛᱩᱨᱩᱭ ᱴᱚᱞᱟ ᱞᱟᱹᱜᱤᱫ ᱛᱮ ᱛᱮᱦᱮᱧ ᱫᱤᱥᱚᱢ ᱦᱚᱲ ᱠᱚ ᱡᱟᱣᱨᱟ ᱟᱠᱟᱱᱟ᱾ ᱪᱮᱫ ᱵᱤᱱ ᱢᱮᱱᱟ? ᱚᱱᱟ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱤᱛᱚᱜ ᱟᱵᱚᱨᱮᱱ ᱦᱚᱲ ᱠᱚ ᱟᱲᱟᱜ ᱠᱚᱣᱟ ᱪᱮ, ᱯᱩᱨᱟᱹ ᱨᱟᱹᱥᱠᱟᱹ ᱨᱚᱢᱚᱡᱽ ᱛᱮᱵᱚᱱ ᱚᱲᱟᱜ ᱵᱚᱱ ᱤᱫᱤ ᱥᱮᱴᱮᱨ ᱦᱚᱴᱚ ᱠᱟᱠᱚᱣᱟ᱾ ᱚᱱᱟᱜᱮ ᱟᱹᱰᱤ ᱨᱟᱹᱥᱠᱟᱹ᱾ ᱮᱱᱠᱷᱟᱱ ᱛᱮᱦᱮᱧ ᱵᱚᱱ ᱞᱟᱹᱭᱟ, ᱛᱮᱦᱮᱧ ᱡᱟᱦᱟᱸ ᱞᱮᱠᱟ ᱱᱩᱠᱩ ᱠᱚ ᱦᱮᱡ ᱟᱠᱟᱱᱟ ᱵᱚᱭᱚᱥᱠᱚ ᱦᱚᱲ, ᱚᱱᱟ ᱠᱚ ᱥᱟᱶᱛᱮ ᱟᱠᱚ ᱠᱚᱨᱮᱱ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱠᱚ ᱟᱹᱜᱩ ᱠᱟᱛᱮ ᱠᱚ ᱦᱮᱡ ᱟᱠᱟᱱᱟ᱾ ᱟᱨᱦᱚᱸ ᱚᱱᱠᱟ ᱵᱚᱱ ᱧᱮᱞᱟ᱾